ᱥᱚᱦᱨᱟᱭ ᱜᱮ ᱪᱟᱸᱫᱚ ᱨᱮᱱᱟᱜ ᱟᱢᱟᱵᱟᱹᱥᱭᱟᱹ ᱨᱮ ᱟᱵᱚ ᱫᱚᱵᱚᱱ ᱥᱚᱦᱨᱟᱭᱚᱜᱼᱟ᱾ ᱟᱢᱟᱵᱟᱹᱥᱭᱟᱹ ᱨᱮ ᱟᱵᱚ ᱜᱚᱴ ᱵᱚᱱ ᱵᱚᱸᱜᱟᱭᱟ ᱟᱨ ᱮᱱᱦᱤᱞᱳᱜ ᱧᱤᱫᱟᱹ ᱵᱮᱲᱟ ᱜᱟᱹᱭ ᱵᱚᱱ ᱡᱟᱜᱟᱣ ᱠᱚᱣᱟ᱾ ᱚᱱᱟ ᱜᱚᱴ ᱴᱟᱺᱰᱤ ᱠᱷᱚᱱᱟᱜ ᱵᱚᱸᱜᱟ ᱵᱩᱨᱩ ᱠᱟᱛᱮ ᱟᱵᱚ ᱱᱟᱭᱠᱮ ᱦᱟᱴᱟᱜ ᱛᱮ ᱥᱚᱦᱨᱟᱭ ᱟᱹᱛᱩ ᱛᱮᱵᱚᱱ ᱵᱚᱞᱚ ᱟᱹᱜᱩᱭᱟ᱾ ᱱᱟᱭᱠᱮ ᱦᱟᱴᱟᱜ ᱨᱮ ᱟᱹᱜᱩ ᱠᱟᱛᱮ ᱟᱵᱚ ᱱᱟᱭᱠᱮ ᱵᱚᱱ ᱫᱟᱨᱟᱢᱮᱭᱟ, ᱢᱟᱱᱮ ᱥᱚᱦᱨᱟᱭ ᱵᱚᱱ ᱟᱫᱮᱨ ᱠᱮᱫᱟ ᱵᱚᱱ᱾ ᱢᱤᱫ ᱛᱮᱜᱮ ᱢᱮᱱᱟᱜᱼᱟ, ᱟᱵᱚᱣᱟᱜ ᱢᱤᱫ ᱛᱮᱜᱮ ᱢᱮᱱᱟᱜᱼᱟ, ᱥᱚᱦᱨᱟᱭ ᱫᱚ ᱢᱤᱫ ᱛᱮᱜᱮ ᱵᱚᱱ ᱥᱚᱦᱨᱟᱭᱟ᱾ ᱥᱚᱦᱨᱟᱭ ᱪᱟᱸᱫᱚ ᱫᱚ ᱵᱟᱨᱭᱟ ᱫᱚ ᱵᱟᱹᱱᱩᱜᱼᱟ᱾ ᱟᱵᱚᱣᱟᱜ ᱥᱚᱦᱨᱟᱭ ᱧᱮᱞ ᱠᱟᱛᱮ ᱠᱚ ᱠᱟᱹᱞᱤ ᱯᱩᱡᱟᱹ ᱠᱟᱱᱟ ᱦᱤᱱᱫᱩ ᱠᱚ᱾ ᱦᱤᱱᱫᱩ ᱠᱚᱣᱟᱜ ᱠᱟᱹᱞᱤ ᱯᱩᱡᱟᱹ ᱨᱮ ᱟᱵᱚ ᱫᱚ ᱵᱟᱵᱚᱱ ᱥᱚᱦᱨᱟᱭ ᱠᱟᱱᱟ᱾ ᱟᱵᱚᱣᱟᱜ ᱫᱟᱸᱥᱟᱭ ᱧᱮᱞ ᱠᱟᱛᱮ ᱠᱚ ᱫᱩᱨᱜᱟᱹ ᱯᱩᱡᱟᱹ ᱠᱟᱱᱟ᱾ ᱩᱱᱠᱩᱣᱟᱜ ᱫᱩᱨᱜᱟᱹ ᱯᱩᱡᱟᱹ ᱨᱮ ᱟᱵᱚ ᱵᱟᱵᱚᱱ ᱫᱟᱸᱥᱟᱭ ᱠᱟᱱᱟ᱾ ᱫᱟᱸᱥᱟᱭ ᱫᱚ ᱩᱱᱠᱩᱣᱟᱜ ᱥᱤᱨᱡᱚᱱ ᱟᱹᱰᱤ ᱞᱟᱦᱟ ᱠᱷᱚᱱ ᱜᱮ ᱢᱮᱱᱟᱜᱼᱟ, ᱟᱨᱚ ᱦᱟᱡᱟᱨ ᱦᱟᱡᱟᱨ ᱵᱚᱪᱷᱚᱨ ᱞᱟᱦᱟ ᱨᱮ ᱢᱮᱱᱟᱜᱼᱟ᱾ ᱞᱮᱠᱟᱛᱮ ᱟᱵᱚᱣᱟᱜ ᱫᱳᱞ, ᱩᱱᱠᱩᱣᱟᱜ ᱫᱳᱞ ᱨᱮᱫᱚ ᱟᱵᱚ ᱫᱚ ᱵᱟᱵᱚᱱ ᱵᱟᱦᱟ ᱠᱟᱱᱟ᱾ ᱟᱵᱚᱣᱟᱜ ᱯᱷᱟᱹᱜᱩᱱ ᱠᱩᱱᱟᱹᱢᱤ ᱨᱮᱱᱟᱜ ᱫᱳᱞ ᱧᱮᱞ ᱠᱟᱛᱮ ᱩᱱᱠᱩ ᱠᱚ, ᱵᱟᱦᱟ ᱧᱮᱞ ᱠᱟᱛᱮ ᱩᱱᱠᱩ ᱠᱚ ᱫᱳᱞ ᱟᱠᱟᱱᱟ᱾ ᱱᱚᱰᱮ ᱦᱮᱡ ᱥᱮᱴᱮᱨ ᱠᱟᱛᱮ ᱨᱟᱱᱤᱵᱟᱡᱟᱨ ᱥᱟᱹᱨᱤ ᱫᱷᱚᱨᱚᱢ ᱦᱮᱞᱢᱮᱞ ᱦᱮᱡ ᱥᱮᱴᱮᱨ ᱠᱟᱛᱮ ᱪᱮᱫ ᱞᱮᱠᱟ ᱵᱩᱡᱷᱟᱹᱜ ᱠᱟᱱᱟ ᱵᱟ ᱪᱮᱫ ᱞᱮᱠᱟ ᱥᱟᱱᱛᱟᱲ ᱠᱚᱣᱟᱜ ᱢᱟᱱᱮ ᱩᱯᱨᱩᱢ ᱵᱟ ᱪᱮᱫ ᱞᱮᱠᱟ ᱥᱟᱲᱟ ᱥᱚᱵᱫᱚ ᱧᱟᱢᱚᱜ ᱠᱟᱱᱟ? ᱟᱹᱰᱤ ᱢᱚᱡᱽ, ᱟᱹᱰᱤ ᱜᱮ ᱢᱚᱡᱽ᱾ ᱱᱚᱣᱟ ᱫᱤᱥᱚᱢ ᱨᱮ, ᱱᱚᱣᱟ ᱟᱵᱚᱣᱟᱜ ᱵᱤᱨ ᱫᱤᱥᱚᱢ ᱨᱮ, ᱵᱤᱨ ᱵᱩᱨᱩ ᱫᱤᱥᱚᱢ ᱨᱮ, ᱡᱚᱝᱜᱚᱞ ᱢᱚᱦᱚᱞ ᱨᱮ ᱟᱵᱚ ᱦᱚᱲ ᱦᱚᱯᱚᱱ, ᱟᱵᱚ ᱥᱟᱹᱨᱤ ᱫᱷᱚᱨᱚᱢ ᱵᱮᱲᱦᱟᱭ ᱨᱮ ᱱᱩᱠᱩ ᱢᱮᱱᱟᱜ ᱠᱚᱫᱚ, ᱱᱚᱰᱮ ᱡᱟᱦᱟᱸ ᱵᱷᱟᱵᱛᱮ ᱱᱚᱰᱮ ᱱᱚᱣᱟ ᱩᱱᱢᱟᱫᱚᱱᱟ ᱧᱮᱞ ᱠᱮᱫᱟ, ᱡᱮ ᱵᱷᱟᱵᱛᱮ ᱱᱚᱰᱮ ᱤᱧ ᱠᱚ ᱟᱛᱟᱝ ᱫᱟᱨᱟᱢ ᱠᱤᱫᱤᱧᱟ ᱥᱮ ᱥᱟᱱᱟᱢ ᱯᱮᱲᱟ ᱠᱚ ᱟᱛᱟᱝ ᱫᱟᱨᱟᱢᱮᱫ ᱠᱚᱣᱟ, ᱱᱚᱣᱟ ᱫᱚ ᱟᱵᱚ ᱫᱷᱟᱹᱨᱛᱤ ᱨᱮ ᱢᱤᱫᱴᱟᱝ ᱫᱚ ᱧᱮᱞ ᱞᱮᱠᱟᱱᱟᱜ ᱜᱮ᱾ ᱡᱮ ᱟᱵᱚ ᱱᱚᱣᱟ ᱩᱱᱟᱹᱜ ᱚᱵᱷᱟᱵ ᱚᱵᱷᱤᱡᱳᱜᱽ ᱦᱮᱡ ᱟᱠᱟᱱᱟ, ᱩᱱᱟᱹᱜ ᱟᱵᱚᱣᱟᱜ ᱱᱚᱣᱟ ᱛᱟᱞᱟᱨᱮ ᱩᱱᱟᱹᱜ ᱫᱤᱥᱚᱢ ᱨᱮᱱᱟᱜ ᱦᱚᱲ ᱚᱵᱷᱤᱡᱟᱱ ᱦᱩᱭ ᱠᱟᱱᱟ, ᱛᱩᱲᱩᱠ ᱠᱚ ᱦᱮᱡ ᱟᱠᱟᱱᱟ, ᱩᱱᱠᱩ ᱠᱚ ᱦᱮᱡ ᱟᱠᱟᱱᱟ, ᱢᱮᱱᱠᱷᱟᱱ ᱦᱚᱲ ᱥᱟᱹᱨᱤ ᱫᱷᱚᱨᱚᱢ ᱠᱷᱚᱱ ᱵᱟᱵᱚᱱ ᱟᱫ ᱟᱠᱟᱫᱟ᱾ ᱠᱷᱩᱵ ᱨᱟᱹᱥᱠᱟᱹ ᱜᱮ ᱤᱧ ᱫᱚ ᱠᱷᱩᱵ ᱛᱤᱨᱯᱤᱛ ᱜᱮ ᱧᱟᱢ ᱠᱟᱱᱟ᱾ ᱛᱚ ᱫᱟᱨᱟᱭ ᱠᱟᱱᱟ ᱡᱟᱦᱟᱸ ᱫᱚ ᱦᱟᱹᱛᱤ ᱞᱮᱠᱟᱱ ᱥᱚᱦᱨᱟᱭ, ᱦᱮᱸ᱾ ᱛᱚ ᱟᱵᱚ ᱫᱟᱨᱟᱭ ᱠᱟᱱ, ᱛᱚ ᱚᱱᱟ ᱫᱚ ᱥᱚᱦᱨᱟᱭ ᱫᱚ ᱪᱮᱫ ᱵᱚᱸᱜᱟ ᱦᱩᱭᱩᱜᱼᱟ ᱟᱨ ᱛᱤᱱᱟᱹᱜ ᱛᱟᱹᱨᱤᱠᱷ ᱠᱷᱚᱱ ᱛᱤᱱᱟᱹᱜ ᱛᱟᱹᱨᱤᱠᱷ ᱫᱷᱟᱹᱨᱤᱡ ᱦᱩᱭᱩᱜᱼᱟ? ᱦᱮᱸ, ᱥᱚᱦᱨᱟᱭ ᱵᱚᱸᱜᱟ ᱫᱚ ᱟᱵᱚ ᱫᱚ ᱥᱚᱦᱨᱟᱭ ᱪᱟᱸᱫᱚ ᱢᱮᱱᱟᱜ ᱛᱟᱵᱚᱱᱟ᱾ ᱥᱚᱦᱨᱟᱭ ᱪᱟᱸᱫᱚ ᱢᱩᱫᱽᱨᱮ ᱱᱚᱜᱼᱚ ᱱᱚᱣᱟ ᱡᱟᱦᱟᱸ ᱱᱚᱰᱮᱱᱟᱜ ᱞᱳᱠᱟᱞ ᱠᱚ ᱫᱤᱠᱩ ᱛᱮᱠᱚ ᱞᱟᱹᱭᱟ, ᱱᱚᱣᱟ ᱫᱚ ᱠᱟᱨᱛᱤᱠ ᱢᱟᱥ᱾ ᱟᱫᱚ ᱱᱚᱜᱼᱚ ᱱᱟ ᱥᱚᱦᱨᱟᱭ ᱜᱮ ᱪᱟᱸᱫᱚ ᱨᱮᱱᱟᱜ ᱟᱢᱟᱵᱟᱹᱥᱭᱟᱹ ᱨᱮ ᱟᱵᱚ ᱫᱚᱵᱚᱱ ᱥᱚᱦᱨᱟᱭᱚᱜᱼᱟ᱾ ᱥᱚᱦᱨᱟᱭ ᱫᱚ ᱟᱵᱚᱣᱟᱜ ᱫᱚ 5 ᱢᱟᱦᱟ ᱨᱮᱱᱟᱜ ᱠᱟᱱᱟ᱾ ᱟᱢᱟᱵᱟᱹᱥᱭᱟᱹ ᱨᱮ ᱟᱵᱚ ᱜᱚᱴ ᱵᱚᱱ ᱵᱚᱸᱜᱟᱭᱟ ᱟᱨ ᱮᱱᱦᱤᱞᱳᱜ ᱧᱤᱫᱟᱹ ᱵᱮᱲᱟ ᱜᱟᱹᱭ ᱵᱚᱱ ᱡᱟᱜᱟᱣ ᱠᱚᱣᱟ᱾ ᱜᱚᱴ ᱴᱟᱺᱰᱤ ᱠᱷᱚᱱᱟᱜ ᱵᱚᱸᱜᱟ ᱵᱩᱨᱩ ᱠᱟᱛᱮ ᱟᱵᱚ ᱱᱟᱭᱠᱮ ᱦᱟᱴᱟᱜ ᱛᱮ ᱥᱚᱦᱨᱟᱭ ᱟᱹᱛᱩ ᱛᱮᱵᱚᱱ ᱵᱚᱞᱚ ᱟᱹᱜᱩᱭᱟ᱾ ᱱᱟᱭᱠᱮ ᱦᱟᱴᱟᱜ ᱨᱮ ᱟᱹᱜᱩ ᱠᱟᱛᱮ ᱟᱵᱚ ᱱᱟᱭᱠᱮ ᱵᱚᱱ ᱫᱟᱨᱟᱢᱮᱭᱟ, ᱢᱟᱱᱮ ᱥᱚᱦᱨᱟᱭ ᱵᱚᱱ ᱟᱫᱮᱨ ᱠᱮᱫᱟ ᱵᱚᱱ᱾ ᱟᱨ ᱮᱱᱦᱤᱞᱳᱜ ᱜᱮ ᱟᱹᱛᱩ ᱨᱮ ᱥᱚᱦᱨᱟᱭᱚᱜᱼᱟ ᱵᱚᱱ ᱥᱟᱱᱟᱢ ᱦᱚᱲ᱾ ᱟᱵᱚ ᱧᱤᱫᱟᱹ ᱵᱮᱲᱟ ᱫᱚ ᱜᱟᱹᱭ ᱰᱟᱝᱨᱤ ᱵᱚᱱ ᱡᱚᱛᱚᱱ ᱡᱚᱜᱟᱣ ᱠᱚᱣᱟ᱾ ᱟᱵᱚ ᱟᱵᱚᱣᱟᱜ ᱠᱟᱛᱷᱟ ᱡᱚᱢ ᱥᱤᱢ ᱛᱮ ᱠᱟᱛᱷᱟ ᱞᱮᱠᱟᱛᱮ ᱥᱮᱨᱢᱟᱯᱩᱨᱤ ᱠᱷᱚᱱ ᱟᱵᱚᱨᱮᱱ ᱥᱤᱥᱤᱨ ᱡᱟᱹᱣᱤᱡ ᱴᱷᱟᱹᱠᱩᱨ ᱴᱷᱟᱹᱠᱨᱟᱹᱱ ᱠᱤᱱ ᱧᱮᱞ ᱠᱚᱣᱟ ᱡᱮ ᱜᱟᱹᱭ ᱰᱟᱹᱝᱨᱤ ᱟᱵᱚ ᱵᱚᱱ ᱡᱚᱛᱚᱱ ᱡᱚᱜᱟᱣᱮᱫ ᱠᱚᱣᱟ, ᱚᱱᱟᱨᱮ ᱟᱵᱚ ᱜᱟᱹᱭ ᱵᱚᱱ ᱡᱟᱜᱟᱱᱟ ᱠᱚᱣᱟ ᱟᱨ ᱟᱭᱳ ᱠᱚᱫᱚ ᱜᱟᱹᱭ ᱠᱚ ᱪᱩᱢᱟᱹᱲᱟ ᱠᱚᱣᱟ᱾ ᱵᱟᱵᱟ ᱠᱚᱫᱚ ᱚᱱᱟ ᱜᱟᱹᱭ ᱡᱟᱜᱟᱱᱟ ᱥᱮᱨᱮᱧ ᱢᱮᱱᱟᱜᱼᱟ, ᱥᱮᱨᱮᱧ ᱟᱠᱚ ᱟᱨ ᱚᱲᱟᱜ ᱚᱲᱟᱜ, ᱜᱚᱲᱟ ᱜᱚᱲᱟ ᱠᱚ ᱥᱮᱱᱚᱜᱼᱟ, ᱚᱲᱟᱜ ᱚᱲᱟᱜ ᱠᱚ ᱵᱚᱞᱚᱱᱟ, ᱢᱟᱹᱞᱤᱠ ᱜᱟᱹᱭ ᱰᱟᱝᱨᱟ ᱠᱚ ᱡᱚᱢ ᱧᱩ ᱦᱚᱪᱚ ᱠᱚᱣᱟ ᱠᱚ, ᱵᱮᱨᱮᱫ ᱠᱚᱣᱟ ᱠᱚ᱾ ᱟᱨ ᱜᱚᱜᱚ ᱠᱚᱫᱚ ᱱᱩᱠᱩ ᱫᱚ ᱭᱩ ᱠᱚᱫᱚ ᱪᱩᱢᱟᱹᱲᱟ ᱠᱚᱣᱟ ᱠᱚ ᱟᱨ ᱥᱟᱲᱯᱟ ᱠᱚ ᱮᱱᱮᱡᱟ, ᱥᱮᱨᱮᱧᱟ ᱠᱚ ᱱᱚᱣᱟ᱾ ᱛᱟᱦᱞᱮ ᱚᱱᱟ ᱦᱩᱭᱩᱜ ᱠᱟᱱᱟ ᱟᱵᱚ ᱮᱱᱦᱤᱞᱳᱜ ᱧᱤᱫᱟᱹ ᱦᱩᱭᱱᱟ, ᱢᱟᱱᱮ ᱟᱢᱵᱟᱵᱟᱹᱥᱭᱟᱹ ᱦᱤᱞᱳᱜ, ᱡᱟᱦᱟᱸ ᱛᱟᱹᱨᱤᱠᱷ ᱜᱮ ᱧᱩᱨ ᱠᱟᱱ, ᱥᱚᱦᱨᱟᱭ ᱨᱮᱱᱟᱜ ᱢᱤᱫᱴᱟᱝ ᱟᱢᱵᱟᱵᱟᱹᱥᱭᱟᱹ ᱢᱮᱱᱟᱜ ᱛᱟᱵᱚᱱᱟ, ᱫᱚᱥᱟᱨ ᱦᱤᱞᱳᱜ ᱫᱚᱠᱚ ᱡᱤᱨᱟᱹᱣ ᱠᱚᱣᱟ᱾ ᱱᱩᱠᱩ ᱜᱟᱹᱭ ᱰᱟᱝᱨᱤ ᱠᱚ ᱡᱤᱨᱟᱹᱣᱟ, ᱢᱮᱱᱠᱷᱟᱱ ᱟᱵᱚ ᱫᱚ ᱢᱟᱹᱱᱢᱤ ᱫᱚ ᱚᱲᱟᱜ ᱨᱮᱵᱚᱱ ᱵᱚᱸᱜᱟ ᱵᱩᱨᱩᱜᱼᱟ, ᱜᱚᱲᱟ ᱨᱮᱵᱚᱱ ᱵᱚᱸᱜᱟᱜᱼᱟ᱾ ᱜᱟᱹᱭ ᱰᱟᱝᱨᱤ ᱡᱤᱨᱟᱹᱣ ᱢᱮᱱᱟᱜᱼᱟ᱾ ᱚᱱᱟ ᱫᱚᱥᱟᱨ ᱦᱤᱞᱳᱜ ᱫᱚ ᱜᱟᱹᱭ ᱠᱷᱩᱱᱴᱟᱹᱣ ᱠᱚᱣᱟ ᱵᱚᱱ᱾ ᱟᱨ ᱚᱱᱟ ᱛᱮᱥᱟᱨ ᱦᱤᱞᱳᱜ ᱫᱚ ᱫᱤᱥᱚᱢ ᱡᱟᱨᱜᱟ ᱠᱷᱩᱱᱴᱟᱹᱣ ᱠᱚᱣᱟ ᱵᱚᱱ᱾ ᱟᱨ ᱢᱚᱬᱮ ᱢᱟᱦᱟ ᱦᱤᱞᱳᱜ ᱫᱚ ᱟᱵᱚ ᱫᱚ ᱠᱷᱩᱱᱴᱤ ᱩᱛᱟᱹᱨ ᱦᱟᱱᱟ ᱡᱚᱛᱚ ᱵᱚᱱ, ᱠᱷᱩᱱᱴᱤ ᱵᱚᱱ ᱡᱟᱦᱟᱸ ᱵᱚᱱ ᱵᱤᱫ ᱞᱮᱫ ᱫᱚ, ᱱᱚᱣᱟ ᱵᱚᱱ ᱨᱟᱠᱟᱵᱟ᱾ ᱱᱚᱜᱼᱚ ᱱᱟ ᱢᱚᱬᱮ ᱥᱤᱧ ᱢᱚᱬᱮ ᱧᱤᱫᱟᱹ ᱨᱮᱱᱟᱜ ᱟᱵᱚ ᱥᱚᱦᱨᱟᱭ ᱠᱟᱱ ᱛᱟᱵᱚᱱᱟ᱾ ᱛᱟᱦᱞᱮ ᱱᱚᱣᱟ ᱨᱮ ᱦᱟᱹᱛᱤ ᱞᱮᱠᱟᱱ ᱥᱚᱦᱨᱟᱭ ᱵᱚᱱ ᱞᱟᱹᱭ ᱮᱫᱟ, ᱫᱟᱨᱟᱭ ᱠᱟᱱᱟ ᱦᱟᱹᱛᱤ ᱞᱮᱠᱟᱱ ᱥᱚᱦᱨᱟᱭ᱾ ᱛᱟᱦᱞᱮ ᱱᱚᱣᱟ ᱟᱵᱚ ᱪᱮᱫᱟᱜ ᱵᱚᱱ ᱢᱮᱱ ᱮᱫᱟ? ᱦᱮᱸ, ᱦᱟᱹᱛᱤ ᱞᱮᱠᱟᱱ ᱥᱚᱦᱨᱟᱭ ᱵᱚᱱ ᱢᱮᱱᱫᱟ ᱡᱮ ᱟᱵᱚᱨᱮᱱ ᱡᱟᱦᱟᱸᱭ ᱡᱤᱱᱤᱥ ᱡᱚᱲᱟ ᱢᱮᱱᱟᱜ ᱠᱚᱣᱟ, ᱢᱟᱱᱮ ᱜᱟᱹᱭ, ᱠᱟᱹᱰᱤ, ᱰᱟᱝᱨᱟ, ᱜᱟᱹᱭ, ᱠᱟᱰᱟ, ᱰᱟᱝᱨᱟ ᱥᱮ ᱜᱟᱹᱭ ᱵᱤᱛᱠᱤᱨ ᱠᱟᱰᱟ ᱰᱟᱝᱨᱟ ᱢᱮᱱᱟᱜ ᱠᱚᱣᱟ, ᱱᱩᱠᱩ ᱥᱟᱶᱛᱮ ᱢᱟᱹᱱᱢᱤᱭᱟᱜ ᱯᱚᱨᱚᱵᱽ᱾ ᱱᱚᱝᱠᱟᱛᱮ ᱱᱚᱜᱼᱚ ᱱᱟ ᱢᱤᱫᱴᱟᱝ ᱚᱠᱟ ᱯᱚᱨᱚᱵᱽ ᱨᱮᱦᱚᱸ ᱟᱵᱚᱨᱮᱱ ᱱᱩᱠᱩ ᱡᱟᱦᱟᱸᱭ ᱠᱚ ᱟᱵᱚ ᱠᱚ ᱥᱚᱨᱥᱟᱨ ᱠᱚ ᱮᱢᱟ ᱵᱚᱱᱟ, ᱡᱟᱦᱟᱸᱭ ᱠᱚ ᱱᱟᱦᱮᱞ ᱠᱚ ᱚᱨ ᱛᱟᱵᱚᱱᱟ, ᱡᱟᱦᱟᱸᱭ ᱛᱚᱣᱟ ᱠᱚ ᱮᱢᱟ ᱵᱚᱱᱟ, ᱡᱟᱦᱟᱸᱭ ᱟᱵᱚᱣᱟᱜ ᱥᱟᱜᱟᱲ ᱠᱚ ᱜᱮᱢᱮᱨ ᱛᱟᱵᱚᱱᱟ, ᱱᱩᱠᱩ ᱥᱚᱸᱜᱮ ᱟᱵᱚᱣᱟᱜ ᱚᱠᱟ ᱯᱚᱨᱚᱵᱽ ᱨᱮᱦᱚᱸ ᱚᱱᱠᱟ ᱵᱚᱸᱜᱟ ᱵᱩᱨᱩ ᱵᱟᱹᱱᱩᱜᱼᱟ᱾ ᱛᱚ ᱱᱩᱠᱩ ᱥᱟᱶᱛᱮ ᱵᱟᱱᱟ ᱦᱚᱲᱟᱜ ᱟᱵᱚ ᱱᱩᱠᱩ ᱡᱤᱱᱤᱥ ᱡᱚᱲᱟ ᱟᱨ ᱢᱟᱹᱱᱢᱤᱭᱟᱜ ᱢᱤᱫ ᱥᱟᱶᱛᱮ ᱵᱚᱸᱜᱟ ᱵᱩᱨᱩ ᱢᱮᱱᱟᱜ ᱠᱷᱟᱹᱛᱤᱨ ᱛᱮ ᱱᱚᱣᱟ ᱫᱚ ᱦᱟᱹᱛᱤ ᱥᱟᱶ ᱠᱚ ᱛᱩᱞᱩᱡ ᱟᱠᱟᱫᱟ, ᱦᱟᱹᱛᱤ ᱞᱮᱠᱟᱱ ᱥᱚᱦᱨᱟᱭ᱾ ᱱᱚᱣᱟ ᱠᱷᱚᱱᱟᱜ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ ᱡᱮ ᱱᱩᱱ ᱢᱟᱨᱟᱝ ᱢᱚᱬᱮ ᱥᱤᱧ ᱢᱚᱬᱮ ᱧᱤᱫᱟᱹ ᱨᱮᱱᱟᱜ ᱫᱚ ᱚᱠᱟᱴᱟᱜ ᱯᱚᱨᱚᱵᱽ ᱦᱚᱸ ᱟᱵᱚᱣᱟᱜ ᱵᱟᱹᱱᱩᱜ ᱛᱟᱵᱚᱱᱟ᱾ ᱟᱵᱚᱣᱟᱜ ᱵᱟᱦᱟ ᱢᱮᱱᱟᱜᱼᱟ ᱵᱟᱨᱥᱤᱧ ᱨᱮᱱᱟᱜ, ᱯᱮ ᱢᱟᱦᱟ ᱨᱮᱱᱟᱜ, ᱩᱢ ᱢᱟᱦᱟ, ᱥᱟᱹᱨᱫᱤ ᱢᱟᱦᱟ ᱟᱨ ᱦᱩᱭᱩᱜ ᱠᱟᱱᱟ ᱵᱟᱥᱠᱮ ᱢᱟᱦᱟ᱾ ᱢᱟᱜ ᱢᱚᱬᱮ ᱤᱱᱠᱟᱹ ᱜᱮ᱾ ᱢᱮᱱᱠᱷᱟᱱ ᱢᱚᱬᱮ ᱢᱟᱦᱟ ᱫᱚ ᱮᱠᱢᱟᱛᱨᱚ ᱟᱵᱚ ᱱᱚᱣᱟ ᱥᱚᱦᱨᱟᱭ ᱜᱮ ᱢᱮᱱᱟᱜᱼᱟ᱾ ᱚᱱᱟ ᱦᱚᱛᱮᱡ ᱛᱮ ᱱᱚᱣᱟ ᱫᱚ, ᱢᱟᱱᱮ, ᱦᱟᱹᱛᱤ ᱞᱮᱠᱟ ᱠᱚ, ᱦᱟᱹᱛᱤ ᱥᱟᱶ ᱠᱚ ᱛᱩᱞᱩᱡ ᱟᱠᱟᱫᱟ᱾ ᱦᱟᱹᱛᱤ ᱡᱮᱢᱚᱱ ᱡᱷᱚᱛᱚ ᱠᱷᱚᱱ ᱫᱷᱟᱹᱨᱛᱤ ᱨᱮ ᱛᱤᱱᱟᱹᱜ ᱡᱤᱵᱽ ᱢᱮᱱᱟᱜ ᱠᱚᱫᱚ, ᱡᱤᱵᱽ ᱡᱚᱱᱛᱩ ᱢᱮᱱᱟᱜ ᱠᱚᱫᱚ, ᱡᱷᱚᱛᱚ ᱠᱷᱚᱱᱮ ᱢᱟᱨᱟᱝᱟ᱾ ᱚᱱᱟ ᱨᱮ ᱱᱚᱣᱟ ᱫᱚ ᱡᱷᱚᱛᱚ ᱠᱷᱚᱱᱟᱜ ᱢᱟᱨᱟᱝ ᱦᱚᱛᱮᱡ ᱱᱚᱣᱟ ᱵᱩᱡᱷᱟᱹᱣ ᱦᱚᱪᱚ ᱞᱟᱹᱜᱤᱫ ᱱᱚᱣᱟ ᱠᱟᱛᱷᱟ ᱠᱚ ᱟᱵᱚ ᱦᱟᱹᱛᱤ ᱞᱮᱠᱟ ᱠᱚ ᱞᱟᱹᱭ ᱠᱟᱫᱟ᱾ ᱠᱟᱛᱷᱟ ᱦᱩᱭᱩᱜ ᱠᱟᱱᱟ, ᱟᱵᱚ ᱥᱟᱱᱟᱢ ᱟᱯᱟᱞᱮᱫ ᱛᱮᱵᱚᱱ ᱞᱟᱹᱭᱟ ᱡᱮ ᱟᱵᱚ ᱵᱚᱱ ᱞᱟᱹᱭᱟ, ᱪᱚᱞᱚ ᱡᱮ ᱢᱩᱱᱜᱟᱹ ᱫᱟᱠᱟ ᱵᱚᱱ, ᱢᱩᱱᱜᱟᱹ ᱵᱟᱦᱟ ᱵᱚᱱ ᱦᱟᱞᱟᱝᱟ, ᱵᱚᱞᱮ ᱠᱚ ᱞᱟᱹᱭᱟ, ᱢᱩᱱᱜᱟᱹ ᱵᱟᱦᱟ ᱠᱚ ᱦᱟᱞᱟᱝᱟ ᱠᱚ, ᱫᱟᱠᱟ ᱠᱚ ᱡᱚᱢᱟ᱾ ᱪᱚᱞᱚ ᱫᱮ ᱠᱟᱹᱴᱤᱡ ᱵᱷᱤᱰᱤ ᱜᱚᱛᱚᱢ ᱟᱹᱜᱩ ᱟᱵᱚᱱ ᱯᱮ᱾ ᱵᱷᱤᱰᱤ ᱜᱚᱛᱚᱢ ᱢᱟᱱᱮ ᱪᱮᱫ ᱠᱚ ᱞᱟᱹᱭᱟ, ᱵᱩᱞᱩᱝ ᱠᱚ ᱞᱟᱹᱭᱫᱟ᱾ ᱟᱵᱟᱨ ᱠᱚ ᱡᱚᱠᱷᱚᱱ ᱞᱟᱹᱭᱟ ᱠᱚ ᱛᱩᱭᱩ ᱫᱮᱨᱮᱧ ᱟᱹᱜᱩ ᱟᱵᱚᱱ ᱯᱮ, ᱛᱩᱭᱩ ᱫᱮᱨᱮᱧ ᱢᱟᱱᱮ ᱦᱳᱭ ᱞᱟᱹᱭ ᱫᱟᱠᱚ ᱢᱟᱹᱨᱤᱪ ᱟᱹᱜᱩ ᱯᱮ᱾ ᱟᱫᱚ ᱚᱱᱠᱟ ᱞᱮ ᱟᱯᱟᱞᱮᱫ ᱛᱮᱵᱚ ᱨᱚᱲ ᱠᱷᱟᱹᱛᱤᱨ ᱛᱮ ᱱᱚᱣᱟ ᱫᱚ ᱦᱟᱹᱛᱤ ᱥᱮ ᱦᱟᱹᱛᱤ ᱞᱮᱠᱟ ᱠᱚ ᱞᱟᱹᱭ ᱠᱟᱱᱟ᱾ ᱱᱚᱜᱼᱚ ᱱᱚᱣᱟ ᱦᱩᱭᱩᱜ ᱠᱟᱱᱟ ᱚᱱᱟᱛᱮ ᱦᱟᱹᱛᱤ ᱞᱮᱠᱟᱱ ᱥᱚᱨᱦᱟᱭ᱾ ᱛᱚ ᱥᱳᱥᱟᱞ ᱢᱤᱰᱤᱭᱟ ᱨᱮ ᱱᱚᱝᱠᱟ ᱠᱚ ᱠᱚᱢᱮᱱᱴ ᱫᱟ ᱵᱟ ᱱᱚᱝᱠᱟ ᱜᱮ ᱢᱟᱱᱮ ᱚᱞ ᱫᱟᱠᱚ ᱟᱨᱠᱤ, ᱡᱮ ᱟᱵᱚ ᱫᱚ ᱥᱚᱨᱦᱟᱭ ᱡᱩᱫᱤ ᱢᱤᱫ ᱛᱮᱵᱚᱱ ᱥᱚᱨᱦᱟᱭ ᱠᱚᱜᱼᱟ, ᱪᱮᱫ ᱞᱮᱠᱟ ᱦᱩᱭ ᱠᱚᱜᱼᱟ, ᱱᱚᱣᱟ ᱤᱫᱤ ᱠᱟᱛᱮ ᱪᱮᱫ ᱵᱤᱱ ᱞᱟᱹᱭᱟ? ᱟᱵᱚ ᱥᱚᱨᱦᱟᱭ ᱫᱚ ᱢᱤᱫ ᱛᱮᱜᱮ ᱢᱮᱱᱟᱜᱼᱟ, ᱟᱵᱚᱣᱟᱜ ᱢᱤᱫ ᱛᱮᱜᱮ ᱢᱮᱱᱟᱜᱼᱟ, ᱥᱚᱨᱦᱟᱭ ᱫᱚ ᱢᱤᱫ ᱛᱮᱜᱮ ᱵᱚᱱ ᱠᱚᱨᱟᱣᱟ᱾ ᱥᱚᱨᱦᱟᱭ ᱪᱟᱸᱫᱚ ᱫᱚ ᱵᱟᱨᱭᱟ ᱫᱚ ᱵᱟᱹᱱᱩᱜᱼᱟ ᱛᱚ, ᱡᱮᱢᱚᱱ ᱫᱟᱸᱥᱟᱭ ᱪᱟᱸᱫᱚ ᱦᱚᱸ ᱵᱟᱨᱭᱟ ᱵᱟᱹᱱᱩᱜᱼᱟ, ᱢᱤᱫᱴᱟᱝ ᱜᱮ᱾ ᱛᱟᱦᱚᱞᱮ ᱥᱚᱨᱦᱟᱭ ᱪᱟᱸᱫᱚ ᱢᱤᱫᱴᱟᱝ ᱜᱮ ᱢᱮᱱᱟᱜᱼᱟ᱾ ᱮᱵᱟᱨ ᱦᱩᱭᱩᱜ ᱠᱟᱱᱟ ᱟᱵᱚ ᱦᱟᱱᱟ ᱫᱤᱥᱚᱢ ᱨᱮ ᱱᱚᱣᱟ ᱟᱵᱚ ᱥᱚᱨᱦᱟᱭ ᱛᱟᱭᱚᱢ ᱮᱱᱟ᱾ ᱪᱮᱫᱟᱜ ᱛᱟᱭᱚᱢ ᱮᱱᱟ? ᱥᱤᱫᱩ ᱠᱟᱹᱱᱦᱩ ᱠᱤᱱ ᱦᱩᱞ ᱠᱮᱫᱟ᱾ ᱥᱤᱫᱩ ᱠᱟᱹᱱᱦᱩ ᱠᱤᱱ ᱵᱟᱹᱠᱤᱱ ᱦᱩᱞ ᱞᱮᱠᱷᱟᱱ ᱟᱵᱚᱣᱟᱜ ᱡᱟᱹᱛᱤ ᱥᱚᱛᱛᱟ ᱵᱟᱧᱪᱟᱣ ᱵᱟᱝ ᱛᱟᱦᱮᱸ ᱠᱚᱜᱼᱟ᱾ ᱟᱵᱚ ᱥᱟᱫᱷᱤᱱᱚᱛᱟ ᱵᱟᱵᱚᱱ ᱧᱟᱢ ᱠᱮᱭᱟ᱾ ᱱᱚᱣᱟ ᱞᱟᱹᱜᱤᱫ ᱞᱟᱹᱲᱦᱟᱹᱭ ᱦᱩᱭᱮᱱ ᱛᱟᱵᱚᱱᱟ᱾ ᱟᱵᱚ ᱟᱹᱭᱩᱨ ᱠᱚᱨᱮᱱ ᱠᱚᱣᱟᱜ ᱤᱡᱽᱡᱚᱛ ᱵᱟᱝ ᱨᱩᱠᱷᱤᱭᱟᱹᱜ ᱠᱟᱱ ᱛᱟᱦᱮᱸᱫ᱾ ᱱᱩᱠᱩ ᱠᱚ ᱱᱤᱥᱲᱟᱹᱣᱮᱫ ᱵᱚᱱᱟ, ᱚᱱᱟ ᱦᱩᱞ ᱯᱷᱚᱞᱮ ᱟᱵᱚ ᱱᱤᱛᱚᱜ ᱵᱟᱵᱚ ᱦᱩᱭᱱᱟ᱾ ᱡᱮ ᱥᱚᱢᱚᱭ 30ᱥᱮ ᱡᱩᱱ ᱚᱱᱟ ᱞᱟᱦᱟ ᱠᱷᱚᱱ ᱮᱦᱚᱵ ᱮᱱᱟ, ᱢᱟᱹᱱᱢᱤ ᱩᱱ ᱥᱚᱢᱚᱭ ᱵᱟᱠᱚ ᱥᱚᱨᱦᱟᱭ ᱫᱟᱲᱮᱭᱟᱫᱟ᱾ ᱛᱟᱦᱚᱞᱮ ᱦᱟᱱᱛᱮ ᱱᱟᱛᱮ ᱜᱚᱡ ᱨᱩᱣᱟᱹᱲ ᱮᱱᱟ ᱠᱚ, ᱜᱚᱡ ᱤᱫᱤ ᱠᱮᱫ ᱵᱚᱱᱟ ᱠᱚ, ᱛᱤᱱᱟᱹᱜ ᱦᱚᱲ ᱠᱚ ᱜᱚᱡ ᱠᱮᱫ ᱠᱚᱣᱟ᱾ ᱛᱟᱦᱚᱞᱮ ᱱᱚᱣᱟ ᱪᱮᱛᱟᱱ ᱨᱮ ᱡᱮ ᱥᱮᱨᱢᱟ ᱢᱩᱪᱟᱹᱫᱚᱜ ᱠᱟᱱᱟ, ᱨᱩᱣᱟᱹᱲ ᱦᱮᱡ ᱠᱟᱛᱮ ᱞᱟᱹᱭ ᱠᱮᱫᱟ, ᱡᱟᱜᱮ ᱫᱮᱵᱚᱱ ᱞᱟᱦᱟ ᱵᱚᱱ ᱥᱚᱨᱦᱟᱭ ᱞᱮᱱ ᱜᱮ, ᱵᱟᱠᱷᱟᱱ ᱫᱚ ᱟᱵᱚ ᱪᱤᱠᱟᱹ ᱛᱮᱵᱚᱱ ᱥᱟᱠᱨᱟᱛᱚᱜᱼᱟ? ᱚᱱᱟᱛᱮ ᱟᱵᱚ ᱥᱟᱠᱨᱟᱛ ᱞᱟᱦᱟ ᱦᱟᱱᱛᱮ ᱦᱤᱡᱩᱜ ᱠᱟᱱᱟ᱾ ᱢᱮᱱᱠᱷᱟᱱ ᱟᱢᱵᱟᱵᱟᱹᱥᱭᱟᱹ ᱪᱷᱟᱲᱟ ᱟᱵᱚ ᱡᱟᱦᱟᱸ ᱥᱚᱨᱦᱟᱭ ᱨᱮᱱᱟᱜ ᱜᱟᱹᱭ ᱡᱟᱜᱟᱣᱱᱟ ᱥᱮᱨᱮᱧ, ᱟᱵᱚᱣᱟᱜ ᱜᱟᱹᱭ ᱠᱩᱢᱵᱽᱲᱟᱹ ᱥᱮᱨᱮᱧ, ᱡᱚᱛᱚ ᱜᱮ ᱟᱢᱵᱟᱵᱟᱹᱥᱭᱟᱹ ᱤᱫᱤ ᱠᱟᱛᱮ ᱞᱟᱹᱭ᱾ ᱟᱫᱚ ᱚᱱᱟᱛᱮ ᱟᱵᱚ ᱫᱚ ᱢᱤᱫ ᱥᱚᱸᱜᱮ ᱛᱮᱵᱚᱱ ᱥᱚᱨᱦᱟᱭᱟ᱾ ᱥᱚᱨᱦᱟᱭ ᱫᱚ ᱢᱤᱫᱴᱟᱝ ᱠᱟᱱ ᱜᱮᱭᱟ, ᱢᱤᱫᱴᱟᱝ ᱡᱟᱹᱛᱤᱭᱟᱜ ᱵᱟᱨᱭᱟ ᱯᱚᱨᱚᱵᱽ ᱫᱚ ᱵᱟᱝ ᱦᱩᱭᱩᱜᱼᱟ᱾ ᱟᱪᱪᱷᱟ, ᱥᱚᱨᱦᱟᱭ ᱡᱟᱦᱟᱸ ᱵᱚᱱ ᱢᱟᱱᱟᱣ ᱮᱫᱟ, ᱥᱚᱨᱦᱟᱭ ᱫᱚ ᱟᱹᱫᱤᱵᱟᱹᱥᱤ ᱠᱚᱣᱟᱜ ᱠᱟᱱᱟ ᱥᱮ ᱥᱟᱱᱛᱟᱲ ᱠᱚᱣᱟᱜ ᱠᱟᱱᱟ? ᱥᱟᱱᱛᱟᱲ ᱠᱚᱣᱟᱜ ᱠᱟᱱᱟ᱾ ᱥᱟᱱᱛᱟᱲ ᱠᱚᱣᱟᱜ ᱠᱟᱱᱟ᱾ ᱮᱠᱫᱚᱢ ᱱᱤᱡᱚᱥᱥᱚ ᱥᱟᱱᱛᱟᱲ ᱠᱚᱣᱟᱜ᱾ ᱟᱨ ᱱᱚᱛᱮ ᱫᱤᱠᱩ ᱠᱚ ᱠᱚᱨᱟᱣ ᱮᱫᱟ, ᱡᱟᱦᱟᱸ ᱫᱚ ᱠᱷᱩᱱᱴᱟᱹᱣ ᱠᱚᱣᱟ, ᱪᱮᱫ ᱞᱮᱠᱟ ᱵᱚᱱ ᱠᱷᱩᱱᱴᱟᱹᱣ ᱠᱚᱣᱟ, ᱡᱟᱦᱟᱸ ᱫᱚ ᱢᱟᱫᱱᱟ ᱯᱚᱨᱚᱵᱽ ᱠᱚ ᱞᱟᱹᱭᱟ᱾ ᱛᱟᱦᱞᱮ ᱚᱱᱟ ᱥᱟᱶᱛᱮ ᱥᱚᱨᱦᱟᱭ ᱨᱮᱱᱟᱜ ᱪᱮᱫ ᱞᱤᱝᱠ ᱢᱮᱱᱟᱜᱼᱟ? ᱚᱱᱟ ᱨᱮᱱᱟᱜ ᱠᱟᱛᱷᱟ ᱦᱩᱭᱩᱜ ᱠᱟᱱᱟ, ᱟᱵᱚ ᱡᱟᱦᱟᱸ ᱨᱮᱵᱚᱱ ᱛᱟᱦᱮᱱᱟ, ᱟᱵᱚ ᱥᱚᱸᱜᱮ ᱚᱱᱟ ᱟᱵᱚᱣᱟᱜ ᱠᱟᱹᱢᱤ ᱠᱟᱹᱥᱱᱤ ᱨᱮ ᱡᱚᱲᱟᱣ ᱞᱟᱹᱜᱤᱫ ᱟᱹᱰᱤ ᱦᱚᱲ ᱠᱚ ᱛᱟᱦᱮᱱᱟ᱾ ᱟᱵᱚ ᱡᱟᱦᱟᱸ ᱨᱮᱵᱚᱱ ᱛᱟᱦᱮᱱᱟ, ᱥᱟᱱᱛᱟᱲᱟᱜ ᱡᱟᱦᱟᱸ ᱢᱟᱹᱡᱷᱤ ᱥᱤᱥᱴᱮᱢ ᱨᱮ ᱦᱚᱲ ᱵᱚᱱ ᱛᱟᱦᱮᱱᱟ, ᱚᱸᱰᱮ ᱟᱵᱚ ᱢᱚᱱᱮ ᱠᱟᱜ ᱢᱮ ᱱᱩᱠᱩ ᱪᱤᱞᱤ ᱠᱚ ᱞᱩᱦᱟᱹᱨ ᱠᱚ ᱛᱟᱦᱮᱱᱟ, ᱢᱟᱱᱮ ᱠᱟᱢᱟᱨ ᱠᱚ ᱛᱟᱦᱮᱱᱟ᱾ ᱟᱵᱚᱣᱟᱜ ᱡᱟᱦᱟᱸ ᱪᱷᱩᱨᱤ, ᱵᱤᱱᱴᱷᱤ, ᱫᱟᱛᱨᱚᱢ, ᱠᱟᱹᱴᱟᱹᱨᱤ, ᱟᱵᱚᱣᱟᱜ ᱱᱟᱦᱮᱞ, ᱟᱨᱟᱲ, ᱠᱚ ᱵᱮᱱᱟᱣᱟ᱾ ᱟᱵᱚ ᱡᱟᱦᱟᱸ ᱨᱮᱵᱚᱱ ᱛᱟᱦᱮᱱᱟ, ᱚᱸᱰᱮ ᱟᱵᱚ ᱢᱟᱦᱞᱮ ᱠᱚ ᱛᱟᱦᱮᱱᱟ᱾ ᱟᱵᱚᱣᱟᱜ ᱦᱟᱴᱟᱜ, ᱡᱚᱱᱚᱜ, ᱵᱚᱸᱜᱟ ᱦᱟᱴᱟᱜ, ᱢᱟᱦᱞᱮ ᱦᱟᱴᱟᱜ, ᱱᱩᱠᱩ ᱠᱚ ᱵᱮᱱᱟᱣᱟ ᱠᱚ᱾ ᱟᱵᱚ ᱡᱟᱦᱟᱸ ᱨᱮᱵᱚᱱ ᱛᱟᱦᱮᱱᱟ, ᱚᱱᱟ ᱚᱸᱰᱮ ᱟᱵᱚ ᱛᱟᱹᱱᱛᱤ ᱠᱚ ᱛᱟᱦᱮᱱᱟ, ᱱᱩᱠᱩ ᱟᱵᱚᱣᱟᱜ ᱜᱮᱸᱫᱟᱜ ᱠᱚ ᱛᱮᱧᱟ᱾ ᱟᱫᱚ ᱚᱱᱟ ᱞᱮᱠᱟᱛᱮ ᱱᱩᱠᱩ ᱡᱟᱦᱟᱸᱭ ᱮᱴᱟᱜ ᱠᱚ ᱢᱮᱱᱟᱜ ᱠᱚᱫᱚ, ᱮᱴᱟᱜ ᱟᱹᱫᱤᱵᱟᱹᱥᱤ ᱦᱚᱲ ᱠᱚ, ᱟᱵᱚ ᱥᱚᱸᱜᱮ ᱛᱮ ᱛᱟᱦᱮᱸ ᱠᱟᱛᱮ, ᱟᱵᱚ ᱛᱟᱞ ᱨᱮ ᱛᱟᱞ ᱮᱢ ᱠᱟᱛᱮ ᱱᱩᱠᱩ ᱦᱚᱸ ᱜᱟᱹᱭ ᱡᱟᱜᱟᱣᱮᱫ ᱠᱚᱣᱟ ᱠᱚ᱾ ᱚᱱᱟ ᱵᱟᱸᱫᱽᱱᱟ ᱯᱚᱨᱚᱵᱽ ᱠᱚ ᱞᱟᱹᱭ ᱮᱫᱟ᱾ ᱟᱫᱚ ᱚᱱᱟ ᱦᱚᱛᱮᱡ ᱛᱮ ᱱᱩᱠᱩᱣᱟᱜ ᱚᱱᱟ ᱠᱟᱛᱷᱟ ᱦᱚᱸ ᱟᱵᱚ ᱥᱚᱸᱜᱮ ᱢᱮᱥᱟ ᱟᱠᱟᱱᱟ᱾ ᱟᱵᱚ ᱧᱮᱞᱟᱢ, ᱟᱵᱚ ᱦᱚᱲ ᱠᱟᱛᱷᱟ ᱨᱮ ᱥᱚᱨᱦᱟᱭ ᱨᱮᱱᱟᱜ ᱡᱟᱦᱟᱸ ᱜᱟᱹᱭ ᱡᱟᱜᱟᱣᱱᱟ ᱨᱮ ᱚᱱᱟ ᱫᱤᱠᱩ ᱠᱟᱛᱷᱟ ᱢᱤᱫᱴᱟᱝ ᱵᱟᱨᱭᱟ ᱵᱚᱞᱚ ᱟᱠᱟᱱᱟ᱾ ᱛᱟᱦᱞᱮ ᱚᱱᱟ ᱞᱮᱠᱟᱨᱮ ᱟᱵᱚ ᱩᱱᱠᱩ ᱦᱮᱡ ᱠᱟᱱᱟ ᱠᱚ᱾ ᱟᱵᱚ ᱢᱚᱱᱮ ᱠᱟᱜ ᱢᱮ ᱱᱩᱠᱩ ᱥᱚᱨᱦᱟᱭ ᱠᱚ ᱦᱤᱱᱫᱤ ᱵᱷᱟᱥᱟ ᱦᱚᱸ ᱵᱚᱞᱚ ᱟᱠᱟᱱᱟ᱾ ᱦᱤᱱᱫᱤ ᱵᱚᱞᱚᱭᱮᱱᱟ, ᱟᱵᱚ ᱢᱮᱠᱥᱤᱢᱟᱢ ᱡᱟᱦᱟᱸ ᱚᱱᱟ ᱫᱤᱥᱚᱢ ᱨᱮ ᱢᱮᱱᱟᱜ ᱵᱚᱱ ᱫᱚ ᱫᱟᱢᱤᱱᱤ ᱥᱮ ᱪᱷᱳᱴᱱᱟᱜᱽᱯᱩᱨ ᱢᱟᱞᱵᱷᱩᱢᱤ ᱚᱧᱪᱚᱞ ᱨᱮ ᱢᱮᱱᱟᱜ ᱚᱸᱰᱮ, ᱠᱚ ᱱᱟᱦᱤ ᱥᱤᱨᱤ ᱡᱟᱞᱟ ᱵᱚᱨᱢᱟ ᱯᱨᱤᱛᱷᱤᱵᱤ ᱦᱳ, ᱠᱚ ᱱᱟᱦᱤ ᱥᱤᱨᱤ ᱡᱟᱞᱟ ᱜᱟᱹᱭᱮ ᱡᱚᱭᱚᱨᱮ᱾ ᱢᱟᱱᱮ ᱱᱚᱣᱟ ᱫᱤᱠᱩ ᱛᱮ ᱩᱱᱠᱩ ᱦᱤᱱᱫᱤ ᱥᱚᱸᱜᱮ ᱢᱮᱥᱟ ᱠᱟᱛᱮ ᱦᱚᱲᱟᱜ ᱢᱮᱥᱟ᱾ ᱵᱟᱝᱞᱟ ᱛᱮ ᱫᱤᱠᱩ ᱵᱟᱝᱞᱟ ᱛᱮ, ᱦᱤᱱᱫᱤ ᱛᱮ, ᱚᱱᱟ ᱫᱚ ᱠᱚ ᱱᱟᱦᱤ ᱥᱤᱨᱤ ᱡᱟᱞᱟ ᱚᱠᱚᱭ ᱥᱤᱨᱡᱟᱹᱣ ᱠᱮᱫᱟ? ᱛᱟᱦᱞᱮ ᱱᱚᱣᱟ ᱱᱩᱱ ᱢᱟᱨᱟᱝ ᱚᱱᱟ ᱚᱱᱠᱟ ᱢᱮᱥᱟ ᱢᱮᱱᱟᱜᱼᱟ᱾ ᱟᱫᱚ ᱩᱱᱠᱩ ᱟᱵᱚ ᱥᱚᱸᱜᱮ ᱠᱚ ᱥᱚᱞᱚᱜᱚᱛ ᱠᱟᱱᱟ, ᱚᱱᱟ ᱥᱚᱸᱜᱮ ᱟᱵᱚᱣᱟᱜ ᱥᱚᱢᱯᱚᱨᱠᱚ ᱫᱚ ᱵᱟᱹᱱᱩᱜᱼᱟ᱾ ᱩᱱᱠᱩ ᱥᱚᱸᱜᱮ ᱫᱚ ᱟᱵᱚ ᱵᱟᱵᱚᱱ ᱥᱚᱞᱚᱜᱚᱛᱟ, ᱩᱱᱠᱩ ᱜᱮ ᱟᱵᱚ ᱥᱚᱸᱜᱮ ᱠᱚ ᱥᱚᱞᱚᱜᱚᱛᱟ᱾ ᱡᱮᱢᱚᱱ ᱱᱚᱣᱟ ᱢᱤᱫᱴᱟᱝ ᱠᱟᱛᱷᱟ ᱟᱨᱚ ᱵᱚᱱ ᱞᱟᱹᱭ ᱛᱚᱨᱟ ᱜᱮ, ᱠᱟᱛᱷᱟ ᱯᱨᱚᱥᱚᱝᱜᱮ, ᱟᱵᱚᱣᱟᱜ ᱥᱚᱨᱦᱟᱭ ᱧᱮᱞ ᱠᱟᱛᱮ ᱠᱚ ᱠᱟᱹᱞᱤ ᱯᱩᱡᱟᱹ ᱠᱟᱱᱟ ᱦᱤᱱᱫᱩ ᱠᱚ᱾ ᱦᱤᱱᱫᱩ ᱠᱚᱣᱟᱜ ᱠᱟᱹᱞᱤ ᱯᱩᱡᱟᱹ ᱨᱮ ᱟᱵᱚ ᱫᱚ ᱵᱟᱵᱚᱱ ᱥᱚᱨᱦᱟᱭ ᱠᱟᱱᱟ᱾ ᱟᱵᱚᱣᱟᱜ ᱫᱟᱸᱥᱟᱭ ᱧᱮᱞ ᱠᱟᱛᱮ ᱠᱚ ᱫᱩᱨᱜᱟᱹ ᱯᱩᱡᱟᱹ ᱠᱟᱱᱟ᱾ ᱩᱱᱠᱩᱣᱟᱜ ᱫᱩᱨᱜᱟᱹ ᱯᱩᱡᱟᱹ ᱨᱮ ᱟᱵᱚ ᱵᱟᱵᱚᱱ ᱫᱟᱸᱥᱟᱭ ᱠᱟᱱᱟ᱾ ᱫᱟᱸᱥᱟᱭ ᱫᱚ ᱩᱱᱠᱩᱣᱟᱜ ᱥᱤᱨᱡᱚᱱ ᱟᱹᱰᱤ ᱞᱟᱦᱟ ᱠᱷᱚᱱ ᱜᱮ ᱢᱮᱱᱟᱜᱼᱟ, ᱟᱨᱚ ᱦᱟᱡᱟᱨ ᱦᱟᱡᱟᱨ ᱵᱚᱪᱷᱚᱨ ᱞᱟᱦᱟ ᱨᱮ ᱢᱮᱱᱟᱜᱼᱟ᱾ ᱛᱟᱦᱞᱮ ᱚᱱᱟ ᱞᱮᱠᱟᱛᱮ ᱟᱵᱚᱣᱟᱜ ᱫᱳᱞ, ᱩᱱᱠᱩᱣᱟᱜ ᱫᱳᱞ ᱨᱮᱫᱚ ᱟᱵᱚ ᱫᱚ ᱵᱟᱵᱚᱱ ᱵᱟᱦᱟ ᱠᱟᱱᱟ᱾ ᱟᱵᱚᱣᱟᱜ ᱯᱷᱟᱹᱜᱩᱱ ᱠᱩᱱᱟᱹᱢᱤ ᱨᱮᱱᱟᱜ ᱫᱳᱞ ᱧᱮᱞ ᱠᱟᱛᱮ ᱩᱱᱠᱩ ᱠᱚ, ᱵᱟᱦᱟ ᱧᱮᱞ ᱠᱟᱛᱮ ᱩᱱᱠᱩ ᱠᱚ ᱫᱳᱞ ᱟᱠᱟᱱᱟ᱾ ᱛᱟᱦᱞᱮ ᱚᱱᱠᱟ ᱞᱮᱠᱟᱛᱮ ᱩᱱᱠᱩ ᱫᱚ ᱛᱟᱭᱚᱢ ᱫᱟᱨᱟᱢ ᱦᱚᱲ ᱟᱵᱚ ᱛᱮᱠᱚ ᱥᱚᱜᱮ ᱠᱟᱱᱟ ᱠᱚ᱾ ᱠᱟᱡᱮ ᱩᱱᱠᱩ ᱥᱚᱸᱜᱮ ᱟᱵᱚ ᱫᱚ ᱥᱚᱢᱯᱚᱨᱠᱚ ᱫᱚ ᱵᱟᱹᱱᱩᱜᱼᱟ᱾ ᱛᱚ ᱫᱟᱨᱟ ᱧᱮᱞᱚᱜ ᱠᱟᱱᱟ ᱡᱮ ᱥᱚᱨᱦᱟᱭ ᱫᱚ ᱟᱵᱚ ᱵᱚᱱ ᱠᱷᱩᱱᱴᱟᱹᱣ ᱠᱚᱣᱟ, ᱠᱷᱩᱱᱴᱟᱹᱣ ᱢᱟᱱᱮ ᱡᱟᱦᱟᱸ ᱠᱚ ᱰᱟᱝᱨᱟ ᱠᱚᱵᱚᱱ ᱡᱟᱜᱟᱱᱱᱟ ᱠᱚᱣᱟ, ᱵᱚᱱ ᱵᱚᱸᱜᱟ ᱵᱩᱨᱩ ᱟᱠᱚᱣᱟ ᱰᱟᱝᱨᱟ ᱠᱚ᱾ ᱚᱱᱟ ᱥᱟᱶᱛᱮ ᱧᱮᱞᱚᱜ ᱠᱟᱱᱟ ᱡᱮ ᱥᱳᱥᱟᱞ ᱢᱤᱰᱤᱭᱟ ᱠᱚᱨᱮ ᱟᱹᱰᱤ ᱟᱢᱫᱟ ᱦᱚᱲ ᱜᱮ ᱱᱚᱣᱟ ᱤᱫᱤ ᱠᱟᱛᱮ ᱠᱚ ᱨᱚᱲ ᱮᱫᱟ ᱥᱮ ᱱᱚᱝᱠᱟ ᱠᱚ ᱠᱟᱛᱷᱟ ᱠᱚ ᱞᱟᱹᱭ ᱮᱫᱟ ᱡᱮ ᱡᱟᱦᱟᱸ ᱥᱚᱦᱨᱟᱭ ᱨᱮ ᱟᱵᱚ ᱵᱚᱱ ᱫᱮᱵᱟ ᱥᱮᱵᱟ ᱠᱚ ᱠᱟᱱᱟ, ᱡᱟᱦᱟᱸ ᱰᱟᱝᱨᱟ ᱠᱚᱵᱚᱱ ᱫᱮᱵᱟ ᱥᱮᱵᱟ ᱠᱚ ᱠᱟᱱᱟ ᱠᱷᱩᱱᱴᱟᱹᱣ ᱠᱚᱨᱮ, ᱠᱤᱱᱛᱩ ᱟᱵᱚ ᱡᱮ ᱱᱩᱠᱩ ᱵᱚᱱ ᱠᱩᱴᱟᱹᱢᱮᱫ ᱠᱚᱣᱟ, ᱱᱩᱠᱩ ᱫᱚ ᱡᱚᱢᱟᱜ ᱠᱚ, ᱱᱚᱣᱟ ᱤᱫᱤ ᱠᱟᱛᱮ ᱪᱮᱫ ᱵᱚᱱ ᱞᱟᱹᱭᱟ? ᱵᱟᱝ, ᱟᱵᱚ ᱫᱚ ᱰᱟᱝᱨᱤ ᱠᱩᱴᱟᱹᱢ ᱨᱮᱱᱟᱜ ᱠᱟᱛᱷᱟ ᱫᱚ ᱵᱟᱝ ᱠᱟᱱᱟ᱾ ᱰᱟᱝᱨᱤ ᱫᱚ ᱟᱵᱚ ᱫᱚ ᱫᱮᱵᱟᱞᱳ ᱠᱟᱱᱟ ᱠᱚ᱾ ᱴᱷᱟᱹᱠᱩᱨ ᱥᱮᱨᱢᱟ ᱯᱩᱨᱤ ᱠᱷᱚᱱ ᱱᱩᱠᱩ ᱟᱲᱟᱜ ᱟᱵᱚ ᱞᱟᱹᱜᱤᱫ ᱮᱢ ᱞᱮᱫ ᱠᱚᱣᱟᱭ᱾ ᱱᱩᱠᱩ ᱟᱵᱚ ᱞᱟᱹᱜᱤᱫ ᱮᱢ ᱠᱟᱛᱮ ᱟᱵᱚ ᱱᱩᱠᱩ ᱱᱤᱥᱲᱟᱹ ᱠᱚ ᱡᱚᱢ ᱞᱮᱫ ᱨᱮ ᱥᱮᱨᱢᱟ ᱯᱩᱨᱤ ᱴᱷᱟᱹᱠᱩᱨ ᱴᱷᱮᱱ ᱠᱚ ᱱᱩᱠᱩ ᱠᱚ ᱞᱟᱹᱞᱤᱥ ᱞᱮᱫ ᱠᱷᱟᱹᱛᱤᱨ ᱛᱮ ᱥᱚᱦᱨᱟᱭ ᱨᱮ ᱱᱚᱣᱟ ᱜᱚᱴᱷᱚᱱ ᱟᱠᱟᱱᱟ᱾ ᱪᱷᱤᱛᱨᱟᱹᱱ ᱞᱤᱴᱟᱹ ᱢᱮᱛᱟ ᱫᱮᱭᱟ, ᱟᱢ ᱢᱚᱧᱪᱚᱯᱩᱨᱤ ᱨᱮ ᱜᱚᱴ ᱵᱚᱸᱜᱟ ᱨᱮᱱᱟᱜ ᱵᱮᱵᱚᱥᱛᱷᱟ ᱠᱟᱛᱮ ᱱᱩᱠᱩ ᱰᱟᱝᱨᱤ ᱫᱚ ᱠᱩᱴᱟᱹᱢ ᱡᱚᱢ ᱨᱮᱱᱟᱜ ᱠᱟᱛᱷᱟ ᱫᱚ ᱫᱚ ᱵᱟᱝ ᱠᱟᱱᱟ᱾ ᱰᱟᱹᱝᱨᱤ ᱫᱚ ᱟᱵᱚᱣᱟᱜ ᱢᱤᱫᱴᱟᱝ ᱮᱠᱥᱮᱯᱥᱚᱱᱟᱞ ᱡᱟᱦᱟᱸ ᱠᱟᱛᱷᱟ ᱨᱮ, ᱵᱤᱠᱚᱞᱯᱚ ᱨᱮ, ᱟᱵᱚ ᱫᱷᱚᱨᱚᱢ ᱨᱮᱱᱟᱜ ᱤᱭᱟᱹ ᱨᱮ, ᱚᱱᱟ 12 ᱥᱮᱨᱢᱟ ᱚᱱᱛᱚᱨ ᱨᱮ ᱟᱵᱚ ᱡᱟᱦᱟᱸ ᱨᱮᱵᱚᱱ ᱢᱟᱜ ᱢᱚᱬᱮᱜᱼᱟ, ᱚᱸᱰᱮ ᱡᱟᱦᱮᱨ ᱮᱨᱟ ᱠᱩᱴᱟᱹᱢ ᱰᱟᱹᱝᱨᱤᱭᱟᱜ ᱠᱟᱹᱨᱤ ᱵᱟᱹᱥᱤᱭᱟᱜ ᱢᱟᱭᱟᱢᱮ ᱡᱚᱢᱟ᱾ ᱚᱱᱟ ᱩᱱ ᱨᱮᱵᱚᱱ ᱱᱚᱣᱟ ᱵᱚᱱ ᱟᱵᱚ ᱫᱚ ᱠᱩᱴᱟᱹᱢ ᱰᱟᱹᱝᱨᱤ ᱦᱮᱡ ᱟᱠᱟᱱᱟ, ᱢᱮᱱᱠᱷᱟᱱ ᱮᱡ ᱤᱭᱩᱡᱩᱣᱟᱞ ᱟᱵᱚ ᱫᱚ ᱵᱟᱵᱚᱱ ᱠᱚᱨᱟᱣᱟ᱾ ᱡᱮᱢᱚᱱ ᱦᱩᱭᱩᱜ ᱠᱟᱱᱟ, ᱡᱚᱠᱷᱚᱱ ᱞᱤᱴᱟᱹ ᱛᱮ ᱟᱡ ᱫᱟᱹᱭ ᱛᱮ ᱡᱚᱠᱷᱚᱱ ᱞᱤᱴᱟᱹ ᱯᱟᱸᱡᱟ ᱠᱤᱱ ᱪᱟᱞᱟᱣ ᱮᱱᱟ ᱯᱟᱛᱟᱞᱯᱩᱨᱤ ᱡᱚᱢᱥᱤᱢ ᱵᱤᱱᱛᱤ ᱨᱮ, ᱞᱤᱴᱟᱹ ᱢᱮᱱ ᱮᱫᱟ, "ᱛᱟᱦᱞᱮ ᱢᱚᱧᱪᱚᱯᱩᱨᱤ ᱨᱮ ᱢᱟᱹᱱᱢᱤ ᱠᱚ ᱩᱯᱟᱹᱫ ᱟᱠᱚ, ᱯᱟᱯ ᱟᱠᱚ, ᱟᱢᱮᱢ ᱥᱟᱦᱟᱣ ᱞᱟᱦᱟ ᱞᱟᱹᱭ ᱢᱮ᱾" ᱩᱱᱤ ᱛᱚ ᱞᱟᱹᱭ ᱮᱫᱟ, "ᱵᱟᱹᱞᱤᱧ ᱜᱟᱛᱮ ᱢᱮᱭᱟ, ᱟᱢ ᱫᱚ ᱢᱮᱱ ᱪᱟᱞᱟᱜ ᱢᱮ", ᱞᱟᱜᱟ ᱞᱮᱫᱮᱭᱟᱭ ᱛᱚ᱾ ᱩᱱᱤ ᱫᱚ, "ᱤᱧ ᱨᱩᱣᱟᱹᱲᱟᱹᱧ ᱴᱷᱤᱠ ᱜᱮᱭᱟ, ᱠᱤᱱᱛᱩ ᱢᱟᱹᱱᱢᱤᱭᱟᱜ ᱯᱟᱯ ᱜᱩᱱᱟᱹ ᱡᱩᱫᱤᱢ ᱠᱷᱚᱢᱟ ᱫᱟᱲᱮᱭᱟᱜᱼᱟ, ᱛᱟᱦᱞᱮ ᱤᱧ ᱟᱢᱤᱧ ᱪᱟᱞᱟᱜ ᱟᱹᱧ᱾" ᱛᱟᱦᱞᱮ ᱟᱢ, ᱞᱤᱴᱟᱹᱭ ᱞᱟᱹᱭ ᱠᱮᱫᱟ, "ᱢᱟ ᱟᱢ ᱛᱟᱦᱞᱮ ᱢᱟᱹᱱᱢᱤ ᱡᱚᱠᱷᱚᱱ ᱰᱟᱹᱝᱨᱤ ᱠᱚ ᱠᱩᱴᱟᱹᱢᱟᱢᱟ, ᱟᱢ ᱚᱱᱟ ᱢᱟᱛᱟᱝ ᱞᱟᱹᱭ ᱢᱮ, ᱱᱚᱣᱟ ᱫᱚ ᱯᱟᱯ ᱠᱟᱱᱟ ᱛᱚ, ᱢᱟᱱᱮ ᱩᱱ ᱢᱟᱨᱟᱝ ᱯᱟᱯ ᱦᱚᱸ ᱟᱢᱮᱢ ᱥᱟᱦᱟᱣ ᱞᱟᱦᱟ ᱞᱟᱹᱭ ᱢᱮ, ᱛᱟᱦᱞᱮ ᱤᱧ ᱪᱟᱞᱟᱜᱼᱟ᱾" ᱟᱫᱚ ᱞᱮ ᱦᱮᱸ ᱪᱟᱞᱟᱣ᱾ ᱠᱟᱨᱚᱱ ᱞᱤᱴᱟᱹ ᱥᱮᱨᱢᱟ ᱯᱩᱨᱤ ᱵᱟᱭ ᱪᱟᱞᱟᱣ ᱞᱮᱱᱠᱷᱟᱱ ᱪᱟᱹᱣᱲᱤᱭᱟᱹ ᱢᱮᱞᱟ ᱚᱪᱚᱞᱚᱜ ᱠᱟᱱᱟ᱾ ᱴᱷᱟᱹᱠᱩᱨᱮ ᱢᱮᱱ ᱠᱮᱫᱟ ᱡᱮ ᱟᱢ ᱡᱩᱫᱤ ᱞᱤᱴᱟᱹ ᱵᱟᱢ ᱟᱹᱜᱩᱭᱟ, ᱛᱟᱦᱞᱮ ᱟᱢᱟᱜ ᱡᱟᱱ ᱵᱟᱪᱷᱟᱧ ᱜᱟᱲᱟᱣ ᱛᱟᱢᱟ, ᱢᱟᱱᱮ ᱟᱢᱤᱧ ᱱᱟᱥᱟᱣ ᱢᱮᱭᱟ᱾ ᱛᱟᱦᱞᱮ ᱱᱚᱜᱼᱚ ᱱᱚᱣᱟ ᱚᱵᱚᱥᱛᱷᱟ ᱨᱮ ᱟᱵᱚ ᱵᱤᱯᱚᱫ ᱠᱚᱨᱮ ᱚᱱᱟ ᱠᱟᱛᱷᱟ ᱫᱚ ᱰᱟᱹᱝᱨᱤ ᱫᱚ ᱩᱱᱜᱮ 5 ᱥᱮᱨᱢᱟ ᱚᱱᱛᱚᱨ ᱫᱤᱱ ᱜᱮ ᱰᱟᱹᱝᱨᱤ ᱠᱩᱴᱟᱹᱢ ᱠᱟᱛᱮ ᱵᱚᱱ ᱡᱚᱢ ᱠᱚᱣᱟ, ᱱᱚᱣᱟ ᱫᱚ ᱟᱵᱚ ᱥᱤᱥᱴᱮᱢ ᱫᱚ ᱵᱟᱝ ᱠᱟᱱᱟ᱾ ᱫᱷᱚᱨᱚᱢ ᱠᱟᱛᱷᱟ ᱱᱚᱣᱟ ᱵᱟᱭ ᱥᱟᱯᱳᱨᱴ ᱮᱫᱟ᱾ ᱡᱚᱢᱥᱤᱢ ᱵᱤᱱᱛᱤ ᱨᱮ ᱰᱟᱹᱝᱨᱤ ᱠᱩᱴᱟᱹᱢ ᱡᱚᱢ ᱨᱮᱱᱟᱜ ᱠᱟᱛᱷᱟ ᱟᱵᱚ ᱚᱠᱟ ᱴᱷᱮᱱ ᱦᱚᱸ ᱵᱟᱹᱱᱩᱜᱼᱟ᱾ ᱚᱱᱟ ᱠᱟᱛᱷᱟ᱾ ᱟᱪᱪᱷᱟ, ᱟᱨ ᱢᱤᱫᱴᱮᱱ ᱡᱟᱦᱟᱸ ᱨᱮ ᱡᱟᱦᱟᱸ ᱫᱚ ᱦᱩᱭᱩᱜ ᱠᱟᱱᱟ, ᱡᱟᱦᱟᱸ ᱫᱚ ᱟᱵᱚ ᱪᱤᱠᱟᱹᱭ ᱫᱟᱵᱚᱱ ᱥᱚᱦᱨᱟᱭ ᱠᱚᱨᱮ ᱵᱤᱵᱷᱤᱱᱱᱚ ᱡᱟᱭᱜᱟ ᱠᱚᱨᱮ ᱡᱟᱦᱟᱸ ᱫᱚ ᱫᱷᱚᱨᱚᱢ ᱨᱮᱱᱟᱜ ᱦᱟᱺᱰᱤ, ᱡᱟᱦᱟᱸ ᱟᱵᱚ ᱫᱚ ᱦᱟᱺᱰᱤ ᱫᱚ ᱵᱚᱸᱜᱟ ᱵᱩᱨᱩ ᱪᱚᱰᱚᱨ ᱠᱚᱨᱮ ᱵᱚᱱ ᱤᱭᱟᱹᱭ ᱫᱟ, ᱵᱮᱵᱚᱦᱟᱨ ᱫᱟᱵᱚᱱ᱾ ᱚᱱᱟ ᱥᱟᱶᱛᱮ ᱧᱮᱞᱚᱜ ᱠᱟᱱᱟ ᱨᱟᱥᱛᱟ ᱜᱷᱟᱴ ᱠᱚᱨᱮ, ᱦᱟᱴ ᱯᱟᱴᱟ ᱠᱚᱨᱮ ᱦᱚᱸ ᱦᱟᱺᱰᱤ, ᱫᱷᱚᱨᱚᱢ ᱨᱮᱱᱟᱜ ᱵᱚᱸᱜᱟ ᱵᱩᱨᱩ ᱦᱟᱺᱰᱤ ᱨᱟᱥᱛᱟ ᱜᱷᱟᱴ ᱠᱚᱨᱮ ᱟᱹᱠᱷᱨᱤᱧ ᱫᱟ᱾ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱱᱚᱣᱟ ᱫᱚ ᱟᱹᱰᱤ ᱢᱟᱨᱟᱝ ᱟᱵᱚ ᱥᱚᱢᱟᱡᱽ ᱨᱮᱱᱟᱜ ᱜᱩᱱᱦᱟᱹ ᱠᱟᱱᱟ, ᱯᱟᱯ ᱠᱟᱱᱟ᱾ ᱱᱚᱣᱟ ᱟᱵᱚ ᱫᱷᱚᱨᱚᱢ ᱨᱮᱱᱟᱜ ᱦᱟᱺᱰᱤ ᱟᱵᱚ ᱵᱟᱨᱦᱮ ᱨᱮ ᱟᱹᱠᱷᱨᱤᱧ ᱨᱮᱱᱟᱜ ᱡᱤᱱᱤᱥ ᱫᱚ ᱵᱟᱝ ᱠᱟᱱᱟ᱾ ᱟᱵᱚᱣᱟᱜ ᱡᱟᱦᱟᱸ ᱦᱟᱺᱰᱤ ᱵᱷᱤᱛᱟᱹᱨ ᱠᱷᱚᱱᱟᱜ ᱵᱟᱝ ᱩᱰᱩᱠᱚᱜᱼᱟ, ᱜᱟᱱᱟᱰᱤ ᱵᱟᱝ ᱵᱟᱦᱮᱨᱚᱜᱼᱟ᱾ ᱵᱷᱤᱛᱟᱹᱨ ᱨᱮ ᱚᱠᱚᱭ ᱵᱚᱱ ᱮᱢᱟ ᱠᱚᱣᱟ, ᱚᱠᱚᱭ ᱢᱮᱱᱟᱜ ᱠᱚᱣᱟ ᱵᱷᱤᱛᱟᱹᱨ ᱵᱚᱸᱜᱟ ᱨᱮ? ᱦᱟᱯᱲᱟᱢ ᱠᱚ ᱢᱮᱱᱟᱜ ᱠᱚᱣᱟ, ᱦᱟᱯᱲᱟᱢ ᱠᱚᱵᱚᱱ ᱪᱚᱰᱚᱨ ᱟᱠᱚᱣᱟ᱾ ᱟᱵᱚ ᱨᱟᱪᱟᱨᱮ ᱛᱤᱨᱮᱵᱚᱱ ᱩᱰᱩᱠᱟ? ᱛᱤᱱᱨᱮ ᱨᱟᱪᱟᱨᱮ ᱪᱷᱟᱢᱰᱟ ᱵᱚᱱ ᱛᱚᱞᱟ, ᱛᱚᱵᱮ ᱵᱚᱱ ᱩᱰᱩᱠᱟ᱾ ᱛᱤᱱᱨᱮ ᱪᱷᱟᱢᱰᱟ ᱵᱚᱱ ᱛᱚᱞᱟ? ᱵᱟᱯᱞᱟ ᱨᱮ ᱪᱷᱟᱢᱰᱟ ᱵᱚᱱ ᱛᱚᱞᱟ, ᱛᱚᱵᱮ ᱵᱚᱱ ᱩᱰᱩᱠᱚᱜᱼᱟ᱾ ᱮᱱᱦᱚᱸ ᱴᱩᱠᱩᱡ ᱫᱚ ᱵᱟᱝ ᱩᱰᱩᱠᱚᱜᱼᱟ, ᱛᱟᱝ ᱠᱟᱛᱮ ᱦᱟᱥᱟ ᱛᱮ ᱩᱰᱩᱠᱚᱜᱼᱟ᱾ ᱟᱨ ᱛᱤ ᱨᱮᱵᱚᱱ ᱛᱚᱞᱟ? ᱡᱚᱠᱷᱚᱱ ᱵᱟᱯᱞᱟ ᱦᱩᱭᱩᱜᱼᱟ, ᱯᱟᱹᱣᱲᱟᱹ ᱫᱟᱜ ᱦᱩᱭᱩᱜᱼᱟ, ᱡᱟᱶᱟᱭ ᱵᱚᱱ ᱠᱩᱴᱩᱢ ᱵᱚᱸᱜᱟ ᱛᱟᱞᱟᱭᱮᱭᱟ, ᱩᱱ ᱥᱚᱢᱚᱭ ᱚᱱᱟ ᱵᱚᱱ ᱩᱰᱩᱠᱟ᱾ ᱠᱤᱱᱛᱩ ᱚᱱᱟ ᱡᱤᱱᱤᱥ ᱫᱚ ᱵᱟᱦᱨᱮ ᱪᱟᱞᱟᱣ ᱨᱮᱱᱟᱜ ᱠᱟᱛᱷᱟ ᱵᱟᱝ ᱠᱟᱱᱟ᱾ ᱦᱚᱲ ᱫᱚ ᱱᱚᱣᱟ ᱟᱹᱠᱷᱨᱤᱧ ᱫᱟᱠᱚ, ᱯᱟᱯ ᱫᱟᱠᱚ, ᱱᱚᱣᱟ ᱫᱚ ᱟᱵᱚ ᱥᱟᱱᱛᱟᱲ ᱡᱟᱹᱛᱤ ᱫᱷᱚᱨᱚᱢ ᱨᱮᱱᱟᱜ ᱵᱤᱨᱳᱫᱷᱤ ᱠᱟᱱᱟ᱾ ᱦᱟᱺᱰᱤ ᱟᱹᱠᱷᱨᱤᱧ ᱫᱚ ᱵᱟᱝ ᱠᱟᱱᱟ᱾ ᱦᱟᱺᱰᱤ ᱟᱹᱠᱷᱨᱤᱧ ᱫᱚ ᱟᱵᱚᱣᱟᱜ ᱫᱷᱚᱨᱚᱢ ᱨᱮᱱᱟᱜ ᱱᱚᱣᱟ ᱠᱟᱛᱷᱟ ᱫᱚ ᱵᱟᱝ ᱠᱟᱱ ᱜᱮᱭᱟ᱾ ᱮᱵᱟᱨ ᱱᱚᱣᱟ ᱡᱩᱫᱤ ᱚᱠᱚᱭ ᱟᱹᱠᱷᱨᱤᱧ ᱠᱟᱱᱮ, ᱪᱮᱫ ᱮᱢ ᱪᱤᱠᱟᱹᱭᱟ? ᱚᱱᱟᱛᱮ ᱟᱵᱚ ᱵᱟᱨᱚᱱ ᱦᱩᱭᱩᱜ ᱠᱟᱱᱟ ᱡᱮ ᱵᱟᱝ, ᱱᱤᱛᱚᱜ ᱫᱷᱚᱨᱚᱢ ᱨᱮᱱᱟᱜ ᱠᱟᱛᱷᱟ ᱡᱚᱢᱥᱤᱢ ᱵᱤᱱᱛᱤ ᱵᱟᱲᱟᱭ ᱦᱩᱭᱩᱜ ᱛᱟᱵᱚᱱᱟ᱾ ᱡᱚᱢᱥᱤᱢ ᱵᱤᱱᱛᱤ ᱫᱚ ᱯᱩᱛᱷᱤ ᱩᱰᱩᱠ ᱠᱟᱱᱟ, ᱯᱩᱛᱷᱤ ᱯᱟᱲᱦᱟᱣ ᱦᱩᱭᱩᱜ ᱛᱟᱵᱚᱱᱟ᱾ ᱪᱮᱫ ᱮ ᱢᱮᱱᱫᱟ? ᱩᱱᱠᱩᱣᱟᱜ ᱛᱩᱲᱩᱠᱟᱜ ᱠᱳᱨᱟᱱ ᱪᱮᱫ ᱮ ᱢᱮᱱᱫᱟ? ᱚᱱᱟ ᱠᱳᱨᱟᱱ ᱠᱷᱚᱱ ᱢᱤᱫ ᱡᱟᱸᱜᱟ ᱵᱟᱠᱚ ᱥᱟᱦᱟ᱾ ᱦᱤᱱᱫᱩ ᱠᱚᱣᱟᱜ ᱟᱠᱚ ᱯᱩᱨᱟᱱ ᱡᱟᱦᱟᱸᱭ ᱞᱟᱹᱭ ᱫᱚ, ᱚᱱᱟ ᱠᱷᱚᱱ ᱵᱟᱠᱚ ᱥᱟᱦᱟ᱾ ᱟᱵᱚ ᱪᱮᱫᱟᱜ ᱵᱚᱱ ᱥᱟᱦᱟᱜ ᱠᱟᱱᱟ? ᱟᱵᱚ ᱥᱟᱦᱟ ᱠᱟᱛᱮ ᱟᱵᱚ ᱚᱱᱟ ᱵᱟᱹᱲᱤᱡᱚᱜ ᱠᱟᱱᱟ᱾ ᱦᱟᱺᱰᱤ ᱠᱚᱫᱚ ᱱᱮᱦᱚᱨ ᱫᱚ ᱦᱩᱭᱩᱜ ᱠᱟᱱᱟ, ᱱᱚᱣᱟ ᱫᱚ ᱦᱟᱴ ᱯᱟᱛᱟ ᱨᱮ, ᱦᱟᱴ ᱜᱷᱟᱴ ᱨᱮ ᱟᱞᱚᱯᱮ ᱟᱹᱠᱷᱨᱤᱧ ᱛᱟᱵᱚᱱᱟ᱾ ᱦᱟᱺᱰᱤ ᱫᱚ ᱧᱩᱭ ᱞᱟᱹᱜᱤᱫ ᱫᱚ ᱵᱟᱝ, ᱦᱟᱺᱰᱤ ᱫᱚ ᱪᱚᱰᱚᱨ ᱞᱟᱹᱜᱤᱫ᱾ ᱦᱟᱺᱰᱤ ᱫᱚ ᱢᱟᱨᱟᱝ ᱵᱩᱨᱩ ᱴᱷᱮᱱ ᱥᱩᱯᱨᱩᱫ, ᱦᱟᱯᱲᱟᱢ ᱠᱚ ᱴᱷᱮᱱ ᱥᱩᱯᱨᱩᱫ ᱞᱟᱹᱜᱤᱫ᱾ ᱱᱚᱜᱼᱚᱭ ᱱᱚᱣᱟ ᱠᱟᱛᱷᱟ᱾ ᱟᱨ ᱡᱮᱢᱚᱱ ᱱᱤᱛᱚᱜ ᱧᱮᱞᱚᱜ ᱠᱟᱱᱟ, ᱥᱟᱨᱱᱟ ᱫᱷᱚᱨᱚᱢ ᱨᱮ ᱦᱚᱲ ᱠᱚ ᱡᱮᱢᱚᱱ ᱵᱮᱨᱮᱞ ᱫᱟᱜ ᱛᱮᱠᱚ ᱵᱚᱸᱜᱟ ᱵᱩᱨᱩᱭᱮᱫᱟ, ᱡᱮ ᱠᱚ ᱟᱨ ᱠᱚ ᱞᱟᱹᱭ ᱫᱟᱠᱚ ᱡᱮ ᱢᱟᱹᱡᱷᱤ ᱵᱚᱫᱚᱞ ᱠᱚᱯᱮ, ᱥᱚᱢᱟᱡᱽ ᱵᱟᱧᱪᱟᱣ ᱯᱮ, ᱚᱱᱠᱟ ᱠᱟᱛᱷᱟ ᱠᱚ ᱞᱟᱹᱭ ᱫᱟ, ᱜᱚᱴᱟ ᱢᱮᱞᱟ ᱠᱚᱨᱮ ᱠᱚ ᱯᱨᱚᱪᱟᱨ ᱫᱟᱠᱚ, ᱚᱱᱟ ᱥᱟᱶᱛᱮ ᱦᱮᱸ, ᱠᱟᱛᱷᱟ ᱦᱩᱭᱩᱜ ᱠᱟᱱᱟ, ᱥᱟᱨᱱᱟ ᱫᱷᱚᱨᱚᱢ ᱫᱚ ᱟᱵᱚᱣᱟᱜ ᱫᱷᱚᱨᱚᱢ ᱜᱮ ᱵᱟᱝ ᱠᱟᱱᱟ᱾ ᱥᱟᱨᱱᱟ ᱫᱷᱚᱨᱚᱢ ᱡᱟᱦᱟᱸ ᱠᱚ ᱫᱷᱚᱨᱚᱢ ᱠᱚ ᱞᱟᱹᱭ ᱫᱟ, ᱚᱱᱟ ᱫᱚ ᱟᱵᱚᱣᱟᱜ ᱫᱷᱚᱨᱚᱢ ᱜᱮ ᱵᱟᱝ ᱠᱟᱱᱟ᱾ ᱚᱱᱟ ᱥᱤᱥᱴᱮᱢ ᱟᱵᱚᱣᱟᱜ ᱵᱟᱝ ᱠᱟᱱᱟ᱾ ᱡᱮ ᱵᱮᱨᱮᱞ ᱫᱟᱜ ᱛᱮᱵᱚᱱ ᱵᱚᱸᱜᱟᱭᱟ, ᱵᱮᱨᱮᱞ ᱫᱟᱜ ᱢᱟ ᱫᱤᱱ ᱜᱮᱵᱚᱱ ᱵᱚᱸᱜᱟᱭᱟ᱾ ᱵᱮᱨᱮᱞ ᱫᱟᱜ ᱫᱚ ᱟᱵᱚ ᱦᱟᱺᱰᱤ ᱫᱚ ᱵᱤᱥᱮᱥ ᱡᱟᱭᱜᱟ ᱨᱮ ᱞᱟᱜᱟᱜᱼᱟ, ᱡᱚᱛᱚ ᱡᱟᱭᱜᱟ ᱞᱟᱜᱟᱜᱼᱟ? ᱟᱵᱚᱣᱟᱜ ᱡᱟᱦᱮᱨ ᱛᱷᱟᱱ ᱨᱮ ᱦᱟᱺᱰᱤ ᱵᱟᱝ ᱪᱟᱞᱟᱜᱼᱟ᱾ ᱟᱵᱚ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱲᱭᱟᱹᱨ ᱥᱤᱢ, ᱡᱟᱦᱟᱸ ᱟᱫᱣᱟ ᱪᱟᱣᱞᱮ ᱨᱮᱱᱟᱜ ᱵᱚᱸᱜᱟ ᱨᱮ ᱟᱵᱚ ᱦᱟᱺᱰᱤ ᱵᱟᱝ ᱪᱟᱞᱟᱜᱼᱟ᱾ ᱛᱟᱦᱞᱮ ᱛᱮᱠᱮ ᱪᱟᱣᱞᱮ ᱪᱩᱨᱩᱡ ᱦᱟᱯᱲᱟᱢ ᱠᱚ ᱵᱚᱸᱜᱟ ᱵᱩᱨᱩ ᱦᱩᱭᱩᱜᱼᱟ, ᱢᱟᱱᱮ ᱵᱷᱟᱸᱰᱟᱱ ᱦᱩᱭᱩᱜᱼᱟ, ᱥᱮ ᱡᱟᱶᱟᱭ ᱠᱚ ᱠᱩᱴᱟᱹᱢ ᱛᱟᱞᱟᱭ, ᱩᱱ ᱥᱚᱢᱚᱭ ᱜᱮ ᱞᱟᱜᱟᱜᱼᱟ᱾ ᱛᱟᱦᱞᱮ ᱚᱱᱟ ᱫᱚ ᱟᱵᱚ ᱫᱚ ᱫᱟᱜ ᱨᱮᱱᱟᱜ, ᱫᱟᱜ ᱢᱟ ᱞᱟᱜᱟᱜ ᱜᱮ, ᱫᱟᱜ ᱛᱚ ᱟᱵᱚ ᱫᱚ ᱡᱤᱣᱤ ᱠᱟᱱᱟ, ᱫᱟᱜ ᱛᱮᱵᱚᱱ ᱪᱷᱟᱹᱴᱭᱟᱹᱨ ᱠᱚᱣᱟ, ᱥᱤᱭᱳᱜ ᱠᱚᱣᱟ ᱵᱚᱱ᱾ ᱡᱮ ᱱᱚᱣᱟ ᱫᱚ ᱡᱟᱦᱟᱸ ᱦᱟᱺᱰᱤ ᱵᱚᱱ ᱪᱚᱰᱚᱨ ᱫᱚ, ᱱᱚᱣᱟ ᱦᱟᱺᱰᱤ ᱫᱚ ᱨᱟᱱ ᱫᱟᱜ, ᱠᱩᱥᱩᱞ ᱫᱟᱜ ᱞᱮᱠᱟᱛᱮ ᱵᱚᱱ ᱪᱚᱰᱚᱨᱟ᱾ ᱟᱵᱚ ᱫᱚ ᱦᱟᱺᱰᱤ ᱫᱚ ᱵᱟᱵᱚᱱ, ᱦᱟᱺᱰᱤ ᱞᱮ ᱮᱢᱟᱢ ᱠᱟᱱᱟ ᱵᱟᱵᱚᱱ᱾ ᱛᱟᱦᱞᱮ ᱚᱱᱟ ᱞᱮᱠᱟᱛᱮ ᱱᱩᱠᱩ ᱫᱚ ᱢᱮᱱ ᱫᱟᱠᱚ ᱯᱮᱲᱟ ᱫᱚ ᱱᱚᱣᱟ ᱫᱚ ᱥᱟᱨᱱᱟ ᱫᱷᱚᱨᱚᱢ ᱠᱟᱱᱟ᱾ ᱱᱩᱠᱩ ᱫᱚ ᱥᱟᱨᱱᱟ ᱫᱷᱚᱨᱚᱢ ᱫᱚ ᱟᱵᱚᱣᱟᱜ ᱫᱚ ᱵᱟᱝ ᱠᱟᱱᱟ᱾ ᱱᱩᱠᱩ ᱫᱚ ᱡᱟᱦᱟᱸᱭ ᱠᱚ ᱡᱩᱫᱤ ᱠᱚ ᱵᱟᱛᱟᱣᱟ, ᱪᱤᱠᱟᱹ ᱠᱚᱣᱟ? ᱟᱵᱚ ᱱᱚᱣᱟ ᱟᱹᱰᱤ ᱦᱚᱲ ᱠᱚ ᱤᱥᱟᱹᱭ ᱠᱟᱱᱟ, ᱠᱷᱨᱤᱥᱴᱟᱱ ᱠᱟᱱᱟ᱾ ᱛᱟᱦᱞᱮ ᱩᱱᱠᱩ ᱠᱚ ᱞᱟᱹᱭᱫᱟ ᱟᱞᱮ ᱫᱚ ᱱᱚᱣᱟ ᱪᱟᱞᱟᱣ, ᱚᱱᱟ ᱠᱤ ᱟᱵᱚᱣᱟᱜ ᱠᱟᱱᱟ? ᱢᱤᱫᱴᱟᱝ ᱟᱹᱛᱩ ᱨᱮ ᱚᱱᱟ ᱡᱟᱭᱜᱟ ᱪᱟᱞᱟᱣ ᱠᱟᱱᱟ, ᱚᱱᱟ ᱟᱵᱚ ᱦᱩᱞ ᱦᱩᱭᱱᱟ, ᱵᱤᱯᱚᱫ ᱦᱩᱭᱱᱟ, ᱫᱷᱚᱨᱚᱢ ᱱᱟᱥᱟᱣ ᱠᱟᱛᱮ ᱦᱚᱲ ᱠᱚ ᱚᱱᱟ ᱤᱥᱟᱹᱭ ᱠᱮᱫ ᱠᱚᱣᱟ ᱠᱚ᱾ ᱟᱵᱚᱣᱟᱜ ᱢᱤᱞᱤᱴᱮᱱᱥᱤ, ᱟᱵᱚᱣᱟᱜ ᱡᱟᱦᱟᱸ ᱥᱟᱱᱛᱟᱲ ᱥᱟᱹᱨᱤ ᱫᱷᱚᱨᱚᱢ ᱨᱮᱱᱟᱜ ᱡᱟᱦᱟᱸ ᱟᱵᱚᱣᱟᱜ ᱡᱮ ᱢᱤᱫᱴᱟᱝ ᱮᱠᱟᱜᱨᱚ ᱢᱤᱫᱴᱟᱝ ᱨᱮᱡᱤ ᱤᱭᱟᱹ ᱠᱚ ᱱᱟᱹᱯᱩᱫ ᱠᱮᱫ ᱛᱟᱵᱚᱱᱟ, ᱛᱟᱦᱞᱮ ᱩᱱᱠᱩ ᱠᱤᱥᱟᱹᱭ ᱠᱟᱱᱟ ᱠᱚ᱾ ᱟᱵᱟᱨ ᱟᱹᱰᱤ ᱦᱚᱲ ᱠᱚ ᱪᱷᱟᱭᱟ ᱢᱮᱫᱟ ᱠᱚ᱾ ᱟᱨ ᱠᱤᱪᱷᱩ ᱱᱚᱣᱟ ᱡᱟᱭᱜᱟ ᱟᱹᱰᱤ ᱧᱮᱞ ᱠᱟᱫᱟ ᱵᱚᱱ ᱢᱤᱰᱤᱭᱟ ᱨᱮ᱾ ᱟᱵᱟᱨ ᱟᱹᱰᱤ ᱠᱚ ᱱᱚᱜᱼᱚ ᱱᱚᱝᱠᱟ ᱤᱭᱟᱹᱭ ᱫᱟᱠᱚ, ᱪᱮᱫ ᱠᱚ ᱞᱟᱹᱭᱟ, ᱦᱟᱫᱤᱥ ᱠᱚ, ᱠᱚᱨᱟᱱ ᱦᱟᱫᱤᱥ ᱠᱚ ᱯᱟᱲᱦᱟᱣ ᱮᱫᱟ᱾ ᱛᱚ ᱚᱱᱟ ᱠᱤ ᱟᱵᱚᱣᱟᱜ ᱠᱟᱱᱟ? ᱚᱱᱠᱟ ᱞᱮᱠᱟᱛᱮ ᱥᱟᱨᱱᱟ ᱫᱷᱚᱨᱚᱢ ᱫᱚ ᱟᱵᱚ ᱥᱟᱱᱛᱟᱲ ᱡᱟᱹᱛᱤᱭᱟᱜ ᱫᱚ ᱵᱟᱝ ᱠᱟᱱᱟ, ᱚᱱᱟ ᱫᱚ ᱢᱩᱸᱰᱟᱹ ᱠᱚᱣᱟᱜ ᱠᱟᱱᱟ, ᱢᱩᱸᱰᱟᱹ ᱞᱟᱲᱠᱟ ᱠᱚᱣᱟᱜ ᱠᱟᱱᱟ᱾ ᱩᱱᱠᱩ ᱥᱚᱸᱜᱮ ᱜᱟᱛᱮ ᱠᱟᱛᱮ ᱚᱠᱚᱭ ᱠᱟᱹᱢᱤ ᱠᱷᱟᱱ ᱫᱚ ᱪᱤᱠᱟᱹᱭᱟ? ᱛᱚᱵᱮ ᱟᱵᱚᱣᱟᱜ ᱫᱚ ᱱᱚᱣᱟ ᱫᱚ ᱥᱟᱨᱱᱟ ᱫᱷᱚᱨᱚᱢ ᱤᱭᱟᱹ ᱫᱚ ᱵᱟᱝ ᱠᱟᱱᱟ᱾ ᱱᱚᱜᱼᱚ ᱱᱚᱣᱟ ᱠᱟᱛᱷᱟ᱾ ᱱᱚᱜᱼᱚᱭ ᱡᱮ ᱛᱮᱦᱮᱧ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ, ᱛᱚ ᱟᱹᱰᱤ ᱜᱟᱱ ᱥᱟᱱᱛᱟᱲ ᱜᱮ ᱟᱵᱚ ᱵᱚᱱ ᱥᱟᱹᱨᱤ ᱫᱷᱚᱨᱚᱢ ᱦᱮᱞᱢᱮᱞ ᱨᱮᱱᱟᱜ ᱠᱟᱛᱷᱟ ᱜᱮ ᱵᱟᱠᱚ ᱵᱟᱲᱟᱭᱟ, ᱚᱱᱟ ᱠᱚ ᱪᱮᱫ ᱮᱢ ᱞᱟᱹᱭᱟ ᱟᱠᱚᱣᱟ ᱫᱤᱥᱚᱢ ᱦᱚᱲ? ᱦᱮᱸ, ᱟᱵᱚ ᱦᱮᱞᱢᱮᱞ ᱠᱟᱛᱷᱟ ᱦᱩᱭᱩᱜ ᱠᱟᱱᱟ, ᱟᱵᱚ ᱥᱟᱱᱟᱢ ᱦᱚᱲ ᱫᱩᱲᱩᱵ ᱡᱟᱣᱨᱟ ᱠᱟᱛᱮ, ᱡᱩᱢᱤᱫ ᱠᱟᱛᱮ ᱢᱤᱫᱴᱟᱝ ᱥᱟᱥᱛᱷᱚ ᱨᱮᱱᱟᱜ ᱠᱟᱛᱷᱟ, ᱟᱵᱚᱣᱟᱜ ᱱᱟᱯᱟᱭ ᱛᱮ ᱛᱟᱦᱮᱱ ᱨᱮᱱᱟᱜ ᱠᱟᱛᱷᱟ ᱵᱚᱱ ᱜᱟᱞᱚᱪᱟ, ᱜᱟᱞᱚᱪ ᱢᱤᱫ ᱟᱵᱚᱱ᱾ ᱚᱱᱟ ᱨᱮ ᱟᱵᱚ ᱱᱚᱜᱼᱚ ᱱᱚᱣᱟ ᱫᱤᱥᱚᱢ ᱦᱚᱲᱤᱧ ᱢᱮᱛᱟ ᱠᱚᱣᱟ, ᱱᱚᱝᱠᱟᱱᱟᱜ ᱜᱟᱞᱢᱟᱨᱟᱣ ᱨᱮ ᱡᱩᱫᱤ ᱟᱵᱚ ᱵᱟᱵᱚᱱ ᱪᱟᱞᱟᱜᱼᱟ, ᱟᱵᱚ ᱛᱟᱦᱞᱮ ᱚᱠᱟ ᱨᱮᱵᱚᱱ ᱥᱮᱬᱟᱭᱟ? ᱡᱮᱢᱚᱱ ᱦᱤᱱᱫᱩ ᱠᱚᱣᱟᱜ ᱫᱤᱱᱟᱹᱢ ᱜᱮ ᱱᱩᱠᱩᱣᱟᱜ ᱫᱚ ᱚᱱᱟ ᱩᱱᱠᱩ ᱟᱠᱚᱣᱟᱜ ᱚᱱᱟ ᱥᱚᱝᱠᱤᱨᱛᱚᱱ ᱦᱩᱭᱩᱜ ᱠᱟᱱᱟ, ᱦᱚᱨᱮ ᱠᱨᱤᱥᱱᱚ ᱦᱚᱨᱮ ᱠᱨᱤᱥᱱᱚ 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 ᱦᱚᱨᱮ ᱞᱟᱹᱭ ᱫᱟᱠᱚ᱾ ᱟᱵᱟᱨ ᱛᱩᱲᱩᱠ ᱠᱚᱣᱟᱜ ᱦᱚᱸ ᱞᱟ ᱤᱞᱟᱦᱟ ᱤᱞᱞᱟᱞᱞᱟᱦ, ᱱᱩᱠᱩ ᱢᱟᱱᱮ ᱠᱚᱨᱟᱱ ᱠᱚ ᱠᱷᱚᱛᱚᱢ ᱮᱫᱟ᱾ ᱟᱵᱟᱨ ᱱᱩᱠᱩ ᱤᱭᱟᱹ ᱠᱚ ᱱᱟᱢᱟᱡᱽ ᱠᱚ ᱯᱟᱲᱦᱟᱣ ᱮᱫᱟ᱾ ᱟᱵᱚᱣᱟᱜ ᱫᱚ ᱱᱚᱣᱟ ᱵᱮᱵᱚᱥᱛᱷᱟ ᱵᱟᱹᱱᱩᱜᱼᱟ᱾ ᱛᱩᱲᱩᱠ ᱠᱚ ᱡᱮᱢᱚᱱ ᱯᱨᱚᱛᱤ ᱥᱩᱠᱨᱚᱵᱟᱨ ᱥᱮ ᱟᱠᱚᱣᱟᱜ ᱡᱩᱢᱢᱟᱵᱟᱨ ᱩᱱᱠᱩ ᱢᱚᱥᱡᱤᱫ ᱨᱮ ᱥᱮᱱ ᱠᱟᱛᱮ ᱟᱠᱚ ᱠᱚ ᱠᱚᱨᱟᱱ ᱥᱚᱝᱠᱚᱴ ᱠᱚ ᱥᱤᱠᱷᱟᱹᱣᱮᱫ ᱠᱚᱣᱟ ᱠᱚ, ᱣᱟᱨᱠᱥᱚᱯ ᱮᱫᱟ ᱠᱚ᱾ ᱥᱮ ᱤᱥᱟᱹᱭ ᱠᱚᱦᱚᱸ ᱢᱟᱱᱮ ᱨᱳᱵᱵᱟᱨ ᱦᱤᱞᱳᱜ ᱟᱵᱚ ᱜᱤᱨᱡᱟ ᱨᱮ ᱥᱟᱱᱟᱢ ᱦᱚᱲ ᱥᱮᱱᱚᱜ ᱦᱩᱭᱩᱜᱼᱟ, ᱥᱮᱱ ᱠᱟᱛᱮ ᱠᱚ ᱣᱟᱨᱠᱥᱚᱯ ᱮᱫᱟ᱾ ᱟᱵᱚᱣᱟᱜ ᱫᱚ ᱚᱱᱠᱟ ᱣᱟᱨᱠᱥᱚᱯ ᱨᱮᱱᱟᱜ ᱵᱮᱵᱚᱥᱛᱷᱟ ᱵᱟᱹᱱᱩᱜᱼᱟ ᱛᱚ, ᱚᱱᱟᱛᱮ ᱟᱵᱚ ᱱᱚᱣᱟ ᱡᱟᱦᱟᱸ ᱦᱮᱞᱢᱮᱞ ᱥᱮ ᱡᱚᱢᱮᱞᱟᱭ ᱛᱟᱞᱟᱛᱮ, ᱪᱚᱨᱚᱢ ᱛᱟᱞᱟᱛᱮ ᱱᱚᱣᱟ ᱠᱟᱛᱷᱟ ᱜᱟᱞᱢᱟᱨᱟᱜ ᱠᱟᱱᱟ᱾ ᱱᱚᱣᱟ ᱯᱚᱠᱠᱷᱮ ᱦᱚᱲ ᱠᱚ, ᱟᱵᱚᱨᱮᱱ ᱥᱟᱱᱟᱢ ᱦᱚᱲ ᱠᱚ ᱢᱤᱫᱴᱟᱝ ᱢᱮᱱᱟᱜ, ᱱᱩᱠᱩ ᱠᱚ ᱱᱚᱣᱟ ᱠᱚ ᱪᱤᱨᱜᱟᱹᱞᱚᱜ ᱠᱟᱱᱟ ᱡᱮ ᱱᱚᱣᱟ ᱟᱵᱚᱣᱟᱜ ᱫᱷᱚᱨᱚᱢ ᱠᱟᱱᱟ᱾ ᱱᱚᱣᱟ ᱠᱟᱱᱟ ᱡᱚᱢᱥᱤᱢ ᱵᱤᱱᱛᱤ᱾ ᱡᱚᱢᱥᱤᱢ ᱵᱤᱱᱛᱤ ᱵᱮᱲᱦᱟᱭ ᱟᱵᱚ ᱥᱟᱱᱛᱟᱲ ᱡᱟᱹᱛᱤ ᱡᱚᱠᱷᱚᱱ ᱜᱮᱵᱚᱱ ᱥᱮᱱᱚᱜᱼᱟ, ᱟᱵᱚᱣᱟᱜ ᱵᱤᱯᱚᱫ᱾ ᱴᱷᱤᱠ ᱜᱮᱭᱟ, ᱟᱭᱢᱟ ᱟᱭᱢᱟ ᱥᱟᱨᱦᱟᱣ ᱜᱚᱢᱠᱮ᱾ ᱦᱮᱸ᱾ ᱢᱩᱪᱟᱹᱫ ᱨᱮ ᱦᱮᱸ, ᱦᱮᱸ, ᱡᱚᱦᱟᱨ ᱜᱮ᱾